ᱟᱫᱚ ᱡᱟᱦᱟᱸᱧ ᱞᱟᱹᱭᱫᱟ, ᱵᱩᱡᱽ ᱫᱟᱲᱮᱭᱟᱜ ᱠᱟᱱᱟᱢ ᱛᱚ ᱥᱮ ᱵᱟᱝ? ᱱᱚᱣᱟ ᱱᱟᱢᱵᱟᱨ ᱦᱟᱸᱜ ᱵᱟᱹᱧ ᱥᱮᱵᱷ ᱟᱠᱟᱫᱟ ᱛᱚ᱾ ᱦᱳᱭ, ᱱᱚᱣᱟ ᱥᱮᱵᱷ ᱠᱟᱜ ᱢᱮ, ᱠᱟᱨᱚᱱ ᱟᱹᱰᱤ ᱫᱤᱱ ᱠᱷᱚᱱᱤᱧ ᱯᱟᱸᱡᱟᱭᱮᱫ ᱢᱮᱭᱟ, ᱵᱩᱡᱽ ᱫᱟᱢ ᱛᱚ᱾ ᱟᱪᱪᱷᱟ, ᱢᱟᱱᱮ ᱚᱠᱟ ᱠᱷᱚᱱ ᱮᱢ ᱞᱟᱹᱭᱮᱫᱼᱟ, ᱞᱟᱹᱭ ᱢᱮᱥᱮ ᱠᱟᱹᱴᱤᱡ, ᱛᱷᱚᱲᱟᱧ ᱦᱤᱲᱤᱧ ᱠᱮᱜᱼᱟ᱾ ᱦᱮᱸ? ᱱᱚᱣᱟ ᱵᱟᱹᱧ ᱥᱮᱵᱷ ᱟᱠᱟᱫᱼᱟ ᱛᱚ, ᱟᱫᱚ ᱚᱱᱟᱛᱤᱧ ᱦᱤᱲᱤᱧ ᱟᱠᱟᱫ ᱵᱮᱱᱟ, ᱚᱠᱟ ᱠᱷᱚᱱ ᱵᱮᱱ ᱞᱟᱹᱭᱮᱫᱼᱟ? ᱦᱳᱭ, ᱢᱟᱱᱮ ᱦᱤᱲᱤᱧ ᱫᱚᱢ ᱦᱤᱲᱤᱧᱮᱫ ᱜᱮᱭᱟ, ᱠᱟᱨᱚᱱ ᱯᱷᱳᱱ ᱦᱚᱸᱧ ᱯᱷᱳᱱᱮᱫ ᱜᱮᱭᱟ᱾ ᱟᱫᱚ ᱚᱱᱮ ᱥᱚᱢᱚᱭ ᱵᱟᱝ ᱦᱩᱭᱩᱜ ᱠᱟᱱ ᱛᱟᱢᱟ ᱡᱮ ᱛᱟᱦᱞᱮ ᱱᱤᱭᱟᱹ ᱵᱮᱲᱟ ᱫᱚ ᱵᱟᱝ, ᱦᱟᱱᱟ ᱵᱮᱲᱟ, ᱤᱱᱠᱟᱹ ᱞᱮᱠᱟᱨᱮ ᱛᱷᱚᱠᱤᱛ ᱢᱮᱱᱟᱜ ᱦᱟᱛᱟᱲᱟ, ᱵᱩᱡᱽ ᱫᱟᱢ ᱛᱚ? ᱟᱪᱪᱷᱟ᱾ ᱟᱪᱪᱷᱟ, ᱢᱟᱱᱮ ᱟᱢ ᱥᱟᱶ ᱧᱮᱯᱮᱞ ᱞᱟᱹᱜᱤᱫ ᱤᱧ ᱪᱮᱥᱴᱟ ᱢᱮᱱᱟᱜ ᱛᱤᱧᱟᱹ᱾ ᱟᱪᱪᱷᱟ, ᱛᱟᱦᱞᱮ ᱵᱮᱥ ᱜᱮᱭᱟ᱾ ᱦᱮᱸ? ᱡᱩᱛᱩᱜ ᱜᱮᱭᱟ᱾ ᱦᱮᱸ, ᱴᱷᱤᱠ ᱵᱟᱝ ᱟᱸᱡᱚᱢᱚᱜ ᱠᱟᱱᱟ᱾ ᱢᱮᱱᱫᱟᱹᱧ ᱡᱩᱛᱩᱜ ᱜᱮᱭᱟ, ᱚᱠᱛᱚ ᱩᱰᱩᱠ ᱠᱟᱛᱮ ᱡᱩᱛᱩᱜ ᱜᱮᱭᱟ ᱧᱟᱯᱟᱢ ᱫᱚ᱾ ᱦᱳᱭ, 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 ᱚᱱᱟ ᱠᱟᱛᱷᱟ ᱜᱮ ᱤᱧᱟᱹᱜ ᱫᱚ ᱨᱮᱵᱮᱱ ᱫᱚ᱾ ᱛᱚ ᱟᱢ ᱚᱱᱠᱟ ᱥᱚᱢᱚᱭ ᱠᱟᱛᱮ ᱠᱟᱛᱷᱟ ᱮᱢ ᱞᱮᱠᱷᱟᱱ ᱵᱷᱟᱹᱜᱤ ᱠᱚᱜ ᱫᱚ᱾ ᱟᱫᱚ ᱦᱤᱲᱤᱧ ᱟᱠᱟᱫᱟᱹᱧ, ᱚᱠᱟ ᱯᱞᱮᱥ ᱠᱷᱚᱱ ᱮᱢ ᱞᱟᱹᱭᱮᱫᱼᱟ? ᱟᱢᱟᱜ ᱮᱰᱨᱮᱥ ᱞᱟᱹᱭ ᱛᱟᱢ ᱥᱮ ᱠᱟᱹᱴᱤᱡ᱾ ᱦᱮᱸ, ᱱᱚᱣᱟ ᱫᱚ ᱟᱸᱫᱷᱟ ᱯᱟᱹᱛᱭᱟᱹᱣ ᱤᱫᱤ ᱠᱟᱛᱮ᱾ ᱦᱮᱸ ᱛᱚ, ᱟᱫᱚᱧ ᱢᱮᱱᱫᱟ, ᱮᱰᱨᱮᱥ ᱞᱟᱹᱭ ᱛᱟᱢ ᱠᱟᱹᱴᱤᱡ, ᱮᱰᱨᱮᱥ ᱚᱠᱟ ᱠᱷᱚᱱ ᱮᱢ ᱞᱟᱹᱭᱮᱫᱼᱟ, ᱦᱤᱲᱤᱧ ᱟᱠᱟᱫ᱾ ᱟᱪᱪᱷᱟ, ᱟᱪᱪᱷᱟ, ᱟᱪᱪᱷᱟ᱾ ᱤᱧᱟᱹᱝ ᱫᱚ ᱦᱩᱭᱩᱜ ᱠᱟᱱᱟ, ᱤᱧᱟᱹᱜ ᱧᱩᱛᱩᱢ ᱫᱚ ᱫᱩᱵᱨᱟᱡᱽ ᱵᱮᱥᱨᱟ, ᱥᱟᱢᱥᱩᱱᱫᱚᱨᱯᱩᱨ ᱚᱧᱪᱚᱞ, ᱨᱟᱭᱯᱩᱨ, ᱵᱮᱞᱯᱩᱨ ᱛᱷᱟᱱᱟ, ᱵᱩᱡᱷᱟᱹᱣ ᱛᱚ? ᱵᱮᱞᱯᱩᱨ ᱛᱷᱟᱱᱟ᱾ ᱟᱸᱡᱚᱢ ᱠᱮᱫᱟᱢ? ᱦᱮᱸ, ᱦᱮᱸ, ᱵᱮᱞᱯᱩᱨ ᱛᱷᱟᱱᱟ, ᱚᱱᱟ ᱫᱚ ᱚᱠᱟ ᱰᱤᱥᱴᱨᱤᱠᱴ ᱯᱟᱲᱟᱜ ᱠᱟᱱᱟ? ᱱᱚᱣᱟ ᱵᱟᱸᱠᱩᱲᱟ ᱡᱮᱞᱟ ᱜᱮ᱾ ᱚ, ᱟᱪᱪᱷᱟ, ᱟᱪᱪᱷᱟ᱾ ᱦᱳᱭ, ᱢᱟᱥᱮ, ᱟᱫᱚ ᱪᱮᱫ ᱮᱢ ᱞᱟᱹᱭᱮᱫ ᱛᱟᱞᱟᱝ ᱛᱟᱦᱮᱱᱟ? ᱟᱫᱚ ᱤᱧ, ᱢᱟᱱᱮ, ᱯᱟᱨᱜᱟᱱᱟ ᱢᱚᱦᱚᱞ ᱠᱷᱚᱱᱟᱜ ᱤᱧ ᱥᱟᱦᱟᱡᱽᱡᱚ ᱵᱟᱹᱧ ᱧᱟᱢ ᱫᱟᱲᱮᱭᱟᱜ ᱠᱟᱱᱟ᱾ ᱪᱮᱫ ᱞᱮᱠᱟᱱᱟᱜ ᱥᱟᱦᱟᱡᱽᱡᱚ? ᱦᱮᱸ? ᱪᱮᱫ ᱞᱮᱠᱟᱱᱟᱜ ᱥᱟᱦᱟᱡᱽᱡᱚ ᱵᱟᱢ ᱧᱟᱢ ᱮᱫᱟ? ᱵᱷᱟᱹᱜᱤ ᱴᱷᱤᱠ ᱵᱟᱝ ᱟᱸᱡᱚᱢᱚᱜ ᱠᱟᱱ ᱛᱟᱢᱟ᱾ ᱢᱮᱱᱫᱟᱹᱧ, ᱪᱮᱫ ᱞᱮᱠᱟᱱᱟᱜ ᱥᱟᱦᱟᱡᱽᱡᱚ ᱵᱟᱢ ᱧᱟᱢᱮᱫ? ᱟᱨ ᱫᱩᱯᱲᱩᱵ, ᱵᱤᱪᱟᱹᱨ᱾ ᱟᱫᱚ ᱪᱮᱫ ᱪᱤᱠᱟᱹᱣ ᱟᱠᱟᱱᱟ, ᱱᱚᱣᱟ ᱫᱚ ᱞᱟᱹᱭᱟᱹᱧ ᱞᱟᱜᱟᱣ ᱢᱮᱭᱟ ᱥᱮ? ᱦᱳᱭ, ᱚᱱᱟ ᱵᱤᱪᱟᱹᱨ ᱥᱟᱦᱟᱡᱽᱡᱚ ᱵᱟᱹᱧ ᱧᱟᱢ ᱮᱫᱟ, ᱵᱟᱠᱚ ᱫᱩᱲᱩᱵ ᱠᱟᱱᱟ ᱟᱨᱠᱤ᱾ ᱟᱫᱚ ᱪᱮᱫ ᱪᱤᱠᱟᱹᱣ ᱟᱠᱟᱱᱟ, ᱪᱮᱫ ᱪᱤᱠᱟᱹᱣ ᱟᱠᱟᱱᱟ? ᱟᱫᱚ ᱚᱱᱟ ᱛᱮᱜᱮ ᱤᱧᱤᱧ ᱢᱮᱢᱮᱱ ᱠᱟᱱᱟ, ᱟᱢ ᱥᱟᱶ ᱥᱩᱨ ᱨᱮ ᱧᱟᱯᱟᱢ ᱫᱩᱲᱩᱵ ᱜᱮ ᱠᱟᱛᱮ ᱜᱮ ᱜᱚᱞᱯᱚ ᱵᱮᱥ ᱠᱚᱜᱼᱟ ᱟᱨᱠᱤ᱾ ᱵᱟᱝ, ᱟᱫᱚᱧ ᱢᱮᱱᱫᱟ, ᱪᱮᱫ ᱪᱮᱠᱟᱣ ᱟᱠᱟᱱ ᱛᱮ? ᱤᱧ ᱠᱚ ᱰᱟᱹᱱ ᱟᱠᱟᱫᱤᱧᱟ᱾ ᱰᱟᱹᱱ ᱠᱟᱜ ᱢᱮᱭᱟ ᱠᱚ? ᱦᱳᱭ᱾ ᱟᱫᱚ ᱚᱱᱟ ᱞᱟᱹᱜᱤᱫ ᱛᱮ ᱤᱧ ᱵᱟᱹᱧ ᱠᱩᱥᱤ ᱠᱟᱣᱫᱟ, ᱦᱚᱦᱚᱭᱮᱫᱟᱹᱧ, ᱵᱟᱠᱚ ᱫᱩᱲᱩᱵ ᱠᱟᱱᱟ᱾ ᱪᱮᱫ ᱮᱢ ᱞᱟᱹᱭ ᱠᱮᱫᱟ? ᱰᱟᱹᱱ ᱟᱠᱟᱫ ᱢᱮᱭᱟ ᱠᱚ? ᱦᱳᱭ᱾ ᱚᱠᱚᱭ ᱰᱟᱹᱱ ᱠᱮᱫ ᱢᱮᱭᱟ? ᱢᱟᱹᱡᱷᱤ᱾ ᱢᱟᱹᱡᱷᱤ? ᱟᱯᱮ ᱟᱛᱳ ᱨᱮᱱ, ᱟᱯᱮ ᱟᱛᱳ ᱨᱮᱱ ᱢᱟᱹᱡᱷᱤ? ᱦᱩᱸ᱾ ᱟᱪᱪᱷᱟ, ᱢᱟᱹᱡᱷᱤ ᱵᱟᱵᱟᱣᱟᱜ ᱪᱮᱫ ᱧᱩᱛᱩᱢ ᱛᱟᱭ? ᱥᱤᱵᱩ ᱢᱟᱱᱰᱤ᱾ ᱟᱫᱚ ᱪᱮᱠᱟᱛᱮᱭ ᱰᱟᱹᱱ ᱠᱮᱫ ᱢᱮᱭᱟ? ᱢᱟᱱᱮ ᱡᱟᱱ ᱚᱲᱟᱜ ᱠᱷᱚᱱ ᱥᱟᱵ ᱟᱹᱜᱩ ᱠᱟᱹᱫᱤᱧᱟ᱾ ᱟᱫᱚ ᱤᱱᱠᱟᱹ ᱜᱮ ᱡᱟᱱ ᱚᱲᱟᱜ ᱮ ᱪᱟᱞᱟᱣ ᱮᱱᱟ, ᱥᱮ ᱦᱚᱨ ᱵᱤᱨ ᱨᱮ ᱡᱟᱦᱟᱸ ᱠᱚᱨᱮᱢ ᱨᱩᱢᱩᱜ ᱠᱟᱱ ᱛᱟᱦᱮᱸ ᱠᱟᱱᱟ, ᱥᱮᱢ ᱪᱤᱠᱟᱹᱜ ᱠᱟᱱ ᱛᱟᱦᱮᱸ ᱠᱟᱱᱟ, ᱥᱮ ᱪᱮᱫ ᱠᱟᱨᱚᱱ ᱛᱮ ᱟᱡ ᱡᱟᱱ ᱚᱲᱟᱜ ᱫᱚᱭ ᱪᱟᱞᱟᱣ ᱮᱱᱟ? ᱦᱳᱭ, ᱟᱫᱚ ᱚᱱᱟᱜᱮ ᱟᱫᱚ ᱤᱭᱟᱹ, ᱢᱟᱱᱮ ᱫᱩᱲᱩᱵ ᱧᱟᱯᱟᱢ ᱠᱟᱛᱮ ᱦᱚᱸ ᱜᱚᱞᱯᱷᱚ ᱡᱩᱛ ᱠᱚᱜᱼᱟ ᱟᱨᱠᱤ, ᱱᱩᱱᱟᱹᱜ ᱜᱟᱱ ᱟᱫᱚ ᱫᱩᱲᱩᱵ ᱧᱟᱯᱟᱢ ᱫᱚ ᱥᱟᱺᱜᱤᱧ ᱥᱟᱺᱜᱤᱧ ᱠᱷᱚᱵᱚᱨ ᱛᱚ, ᱛᱟᱦᱞᱮ ᱦᱤᱡᱩᱜ ᱞᱟᱜᱟᱣ ᱢᱮᱭᱟ ᱤᱧ ᱴᱷᱮᱱ, ᱤᱧ ᱦᱚᱸᱛᱚ ᱚᱱᱠᱟ ᱥᱚᱢᱚᱭ ᱢᱟ ᱵᱟᱹᱧ ᱧᱟᱢᱮᱜᱼᱟ, ᱟᱨ ᱛᱤᱦᱤᱧ ᱜᱟᱯᱟ ᱢᱟ ᱪᱟᱥᱵᱟᱥ ᱫᱤᱱ ᱠᱟᱱᱟ ᱛᱚ᱾ ᱦᱳᱭ, ᱟᱫᱚ ᱚᱱᱟᱜᱮ ᱤᱧ ᱦᱚᱸ ᱛᱚ ᱨᱮᱵᱮᱱ ᱛᱚ ᱢᱮᱱᱟᱜ ᱟᱠᱟᱫᱤᱧᱟ᱾ ᱨᱮᱵᱮᱱ ᱢᱟ ᱢᱮᱱᱟᱜ ᱢᱮ, ᱟᱫᱚ ᱛᱟᱦᱞᱮ ᱦᱤᱡᱩᱜ ᱞᱟᱜᱟᱣ ᱢᱮᱭᱟ ᱤᱧ ᱥᱮᱫ᱾ ᱦᱮᱸ, ᱟᱫᱚ ᱦᱟᱱᱟ ᱫᱷᱟᱣ ᱫᱚᱢ ᱞᱟᱹᱭ ᱞᱮᱫ ᱛᱟᱦᱮᱸ ᱠᱟᱱᱟ, ᱵᱟᱸᱠᱩᱲᱟ ᱦᱤᱡᱩᱜ ᱢᱮ, ᱱᱚᱸᱰᱮ ᱞᱟᱝ ᱧᱮᱯᱮᱞᱟ᱾ ᱦᱳᱭ, ᱦᱳᱭ, ᱚᱱᱟ ᱢᱟ ᱦᱮᱸ ᱜᱮ᱾ ᱦᱩᱸ᱾ ᱚᱱᱟ ᱢᱟᱧ ᱵᱩᱡᱮᱫ ᱜᱮ᱾ ᱦᱳᱭ, ᱟᱪᱪᱷᱟ, ᱟᱫᱚ ᱟᱢ ᱠᱚ ᱰᱟᱹᱱ ᱟᱠᱟᱫ ᱢᱮᱭᱟ ᱥᱮ ᱚᱲᱟᱜ ᱦᱚᱲ ᱥᱮ ᱡᱟᱦᱟᱸᱭ ᱠᱚ, ᱥᱮ ᱟᱢ ᱱᱤᱡᱮ ᱠᱚ ᱰᱟᱹᱱ ᱟᱠᱟᱫ ᱢᱮᱭᱟ? ᱤᱧ ᱜᱮ᱾ ᱟᱪᱪᱷᱟ, ᱛᱤᱥᱚᱜ? ᱦᱩᱭᱱᱟ ᱟᱢᱫᱟ ᱜᱮ, ᱢᱟᱱᱮ 15 ᱥᱟᱞ᱾ 2015 ᱨᱮ? ᱦᱩᱸ᱾ ᱟᱫᱚ ᱤᱧ ᱫᱚ ᱩᱱ ᱠᱷᱚᱱ ᱜᱮ ᱱᱚᱣᱟᱧ, ᱢᱟᱱᱮ, ᱛᱚᱫᱚᱱᱛᱚ ᱥᱮ ᱤᱭᱟᱹ, ᱤᱧ ᱪᱮᱥᱴᱟᱭᱮᱫᱟ, ᱯᱟᱨᱜᱟᱱᱟ ᱴᱷᱮᱱᱤᱧ ᱪᱟᱞᱟᱜ ᱠᱟᱱᱟ, ᱮᱭ ᱵᱞᱚᱠ ᱞᱮᱵᱮᱞᱤᱧ ᱪᱟᱞᱟᱜ ᱠᱟᱱᱟ᱾ ᱦᱩᱸ᱾ ᱦᱮᱸ, ᱢᱟᱱᱮ, ᱚᱠᱚᱭ ᱦᱚᱸ ᱱᱚᱣᱟ ᱨᱮᱱᱟᱜ ᱠᱳᱱᱳ ᱢᱟᱛᱷᱟ ᱥᱮ ᱱᱚᱡᱚᱨ ᱵᱟᱠᱚ ᱮᱢ ᱮᱫᱟ᱾ ᱵᱟᱝ, ᱟᱫᱚ ᱟᱛᱳ ᱨᱮᱫᱚ ᱟᱢ ᱢᱤᱫ ᱵᱟᱹᱱᱩᱜ ᱢᱮᱭᱟ, ᱥᱮᱠᱚ ᱵᱟᱲ ᱟᱠᱟᱫ ᱢᱮᱭᱟ, ᱥᱮ ᱪᱮᱫ ᱞᱮᱠᱟ ᱵᱷᱟᱵᱮ ᱢᱮᱱᱟᱜ ᱢᱮᱭᱟ, ᱥᱮᱠᱚ ᱯᱷᱩᱨᱟᱹᱱ ᱠᱮᱫ ᱢᱮᱭᱟ? ᱦᱮᱸ, ᱯᱷᱩᱨᱟᱹᱱ ᱜᱮᱠᱚ ᱯᱷᱩᱨᱟᱹᱱ ᱠᱟᱹᱫᱤᱧ ᱜᱮ᱾ ᱛᱤᱱᱟᱹᱜ ᱜᱟᱱ ᱠᱚ ᱯᱷᱩᱨᱟᱹᱱ ᱠᱮᱫ ᱢᱮᱭᱟ? 70,000 ᱜᱟᱱ ᱫᱚ ᱮᱢ ᱠᱟᱹᱫᱟᱹᱧ᱾ ᱟᱪᱪᱷᱟ, 70,000 ᱮᱢ ᱠᱟᱫ ᱠᱚᱣᱟ? ᱦᱮᱸ᱾ ᱟᱪᱪᱷᱟ᱾ ᱟᱥᱚᱞᱮ ᱤᱧ ᱫᱚ ᱢᱤᱫ ᱨᱚᱠᱚᱢ ᱜᱮ ᱱᱚᱣᱟ ᱫᱚ ᱞᱟᱜᱟᱣ ᱤᱭᱟᱹ ᱢᱤᱱᱟᱹᱧᱟ, ᱢᱟᱱᱮ ᱤᱧ ᱫᱚ ᱡᱟᱦᱟᱸᱭ ᱡᱟᱦᱟᱸᱭ ᱞᱟᱹᱠᱛᱤ ᱡᱚᱛᱚ ᱴᱷᱮᱱ ᱜᱤᱧ ᱪᱟᱞᱟᱣ ᱟᱠᱟᱱᱟ᱾ ᱦᱟᱹᱱᱤ ᱱᱤᱛᱟᱹᱭ ᱦᱟᱲᱟᱢ ᱴᱷᱮᱱᱤᱧ ᱪᱟᱞᱟᱣ ᱟᱠᱟᱱᱟ᱾ ᱟᱨ ᱫᱤᱥᱚᱢ ᱱᱩᱭ ᱤᱭᱟᱹ, ᱱᱤᱛᱭᱟᱱᱚᱱᱫᱚ᱾ ᱱᱤᱛᱭᱟᱱᱚᱱᱫᱚ ᱦᱮᱢᱵᱨᱚᱢ᱾ ᱥᱩᱠᱪᱟᱸᱫ ᱥᱚᱨᱮᱱ, ᱩᱱᱤ ᱴᱷᱮᱱᱤᱧ ᱪᱟᱞᱟᱣ ᱟᱠᱟᱱᱟ᱾ ᱱᱤᱛᱭᱟᱱᱚᱱᱫᱚ ᱦᱮᱢᱵᱨᱚᱢ ᱢᱟᱱᱮ ᱟᱹᱰᱤ ᱫᱤᱱᱟᱜ ᱜᱷᱚᱴᱚᱱᱟ ᱠᱟᱱᱟ ᱛᱚ, ᱱᱩᱭ ᱢᱟᱪᱮ ᱵᱚᱸᱜᱟ ᱛᱟᱞᱟᱭᱮᱱ ᱛᱟᱵᱚᱱᱟ᱾ ᱦᱳᱭ, ᱤᱱᱟᱹ ᱯᱚᱨᱮ᱾ ᱦᱮᱸ, ᱩᱱᱤ ᱛᱟᱦᱮᱱ ᱚᱠᱛᱚ ᱩᱱᱤ ᱥᱟᱞᱟᱜ ᱮᱢ ᱨᱚᱯᱚᱲ ᱞᱮᱱᱟ ᱥᱮ ᱪᱮᱫ? ᱦᱮᱸ, ᱦᱮᱸ᱾ ᱟᱨ ᱪᱮᱫ ᱫᱤᱥ ᱦᱩᱫᱤᱥ ᱮ ᱮᱢᱟᱫ ᱢᱮᱭᱟ ᱩᱱ ᱥᱚᱢᱚᱭ? ᱩᱱ ᱥᱚᱢᱚᱭ ᱟᱫᱚ ᱤᱧᱮ ᱵᱷᱮᱡᱟ ᱠᱤᱫᱤᱧᱟ, ᱫᱩ ᱤᱭᱟᱹ ᱴᱷᱮᱱ ᱪᱟᱞᱟᱜ ᱢᱮ, ᱵᱞᱚᱠ ᱪᱟᱞᱟᱜ ᱢᱮ, ᱵᱞᱚᱠ ᱴᱷᱮᱱ, ᱵᱟᱵᱩᱞᱟᱞ᱾ ᱟᱪᱪᱷᱟ, ᱟᱫᱚ ᱱᱤᱛᱭᱟᱱᱚᱱᱫᱚ ᱜᱚᱝᱠᱮ ᱛᱟᱠᱚ ᱩᱱᱠᱩ ᱥᱩᱨ ᱨᱮᱱ ᱠᱟᱱ ᱜᱮᱭᱟᱢ ᱥᱮ ᱪᱮᱫ? ᱦᱮᱸ, ᱟᱞᱮ ᱫᱚᱞᱮ ᱥᱩᱯᱩᱨ ᱜᱮᱭᱟ, ᱢᱮᱱ ᱜᱟᱱᱚᱜᱼᱟ, ᱥᱤᱞᱫᱟᱹ ᱛᱚ ᱩᱱᱠᱩ ᱫᱚ᱾ ᱦᱳᱭ, ᱦᱳᱭ, ᱟᱨ ᱟᱢ ᱫᱚ ᱦᱟᱸᱜ ᱱᱚᱣᱟ ᱤᱭᱟᱹ, ᱪᱮᱫ ᱮᱢ ᱞᱟᱹᱭ ᱠᱮᱫᱟ? ᱨᱟᱭᱯᱩᱨ᱾ ᱨᱟᱭᱯᱩᱨ, ᱵᱟᱝ? ᱦᱮᱸ᱾ ᱟᱫᱚ ᱩᱱ ᱥᱚᱢᱚᱭ 70,000 ᱫᱚ ᱟᱢ ᱪᱮᱫᱟᱜ ᱮᱢ ᱮᱢᱟᱜ ᱠᱚᱣᱟ? ᱢᱟᱱᱮ, ᱟᱹᱰᱤ ᱠᱟᱹᱦᱱᱤ ᱱᱚᱣᱟ ᱠᱚᱫᱚ, ᱵᱩᱡᱽ ᱫᱟᱢ ᱛᱚ, ᱚᱱᱟ ᱞᱟᱹᱜᱤᱫ ᱤᱧ ᱫᱚ ᱥᱩᱨ ᱥᱩᱯᱩᱨ ᱪᱷᱟᱲᱟ ᱱᱚᱣᱟ ᱨᱚᱲ ᱴᱷᱤᱠ ᱵᱟᱝ ᱡᱩᱛᱩᱜᱼᱟ᱾ ᱢᱟᱱᱮ, ᱤᱧ ᱫᱚ ᱢᱟᱱᱮ, ᱮᱢᱚᱱ ᱠᱟᱹᱦᱱᱤ ᱠᱟᱥᱛᱤ, ᱢᱟᱱᱮ, ᱤᱧᱟᱹᱝ ᱢᱟᱭᱤᱱᱰ ᱜᱮ ᱤᱭᱟᱹ ᱪᱟᱵᱟᱣ ᱠᱟᱱᱟ, ᱛᱟᱞᱟᱜ ᱛᱩᱞᱩᱜ ᱪᱟᱵᱟᱣ ᱠᱟᱱᱟ, ᱵᱩᱡᱽ ᱫᱟᱢ ᱛᱚ᱾ ᱟᱪᱪᱷᱟ, ᱟᱢᱟᱜ ᱛᱤᱱᱟᱹᱜ ᱩᱢᱮᱨ ᱦᱩᱭᱩᱜ ᱛᱟᱢᱟ ᱱᱤᱛᱚᱜ, ᱛᱤᱱᱟᱹᱜ ᱵᱚᱭᱚᱥ ᱦᱩᱭᱩᱜ ᱛᱟᱢᱟ? ᱱᱤᱛᱚᱜ 70 ᱛᱤᱭᱳᱜ ᱟᱨᱠᱤ, ᱢᱟᱱᱮ, 66, 67᱾ ᱟᱪᱪᱷᱟ, ᱜᱤᱫᱽᱨᱟᱹ ᱯᱤᱫᱽᱨᱟᱹ ᱠᱚ ᱢᱮᱱᱟᱜ ᱠᱚᱛᱟᱢᱟ? ᱦᱮᱸ᱾ ᱛᱤᱱᱟᱹᱜ ᱜᱟᱱ ᱢᱮᱱᱟᱜ ᱠᱚᱣᱟ, ᱠᱚᱲᱟ ᱠᱩᱲᱤ? ᱠᱚᱲᱟ ᱜᱤᱫᱽᱨᱟᱹ ᱢᱤᱫᱴᱟᱝ, ᱠᱩᱲᱤ ᱜᱤᱫᱽᱨᱟᱹ ᱵᱟᱨᱭᱟ᱾ ᱟᱪᱪᱷᱟ, ᱟᱫᱚ ᱞᱟᱹᱴᱩ ᱠᱟᱱᱟ ᱠᱚ ᱛᱚ ᱵᱟᱝ? ᱦᱮᱸ, ᱦᱮᱸ᱾ ᱥᱮᱢ ᱩᱱᱠᱩ ᱦᱚᱸᱢ ᱟᱹᱜᱩ ᱟᱠᱟᱫ ᱠᱚᱣᱟ? ᱪᱮᱫ? ᱵᱟᱹᱦᱩ ᱡᱟᱶᱟᱭ ᱟᱠᱟᱫ ᱠᱚᱣᱟᱢ? ᱦᱮᱸ, ᱦᱮᱸ, ᱦᱮᱸ᱾ ᱟᱪᱪᱷᱟ, ᱱᱚᱣᱟ ᱵᱤᱥᱚᱭ ᱨᱮ ᱩᱱᱠᱩ ᱜᱤᱫᱽᱨᱟᱹ ᱠᱚ ᱪᱮᱫ ᱠᱚ ᱢᱮᱱᱮᱫᱼᱟ, ᱪᱤᱱᱛᱟᱹ ᱵᱷᱟᱵᱽᱱᱟ ᱱᱚᱣᱟ ᱪᱮᱛᱟᱱ ᱨᱮ? ᱡᱮ ᱵᱟᱵᱟ ᱱᱚᱝᱠᱟ ᱰᱟᱹᱱ ᱠᱚ ᱫᱚᱥᱮ ᱠᱟᱱ ᱛᱟᱞᱮᱭᱟ, ᱛᱟᱦᱞᱮ ᱪᱮᱫ ᱞᱮ ᱪᱮᱠᱟᱭᱟ, ᱡᱟᱦᱟᱱᱟᱜ ᱩᱯᱟᱹᱭ ᱠᱚ ᱯᱟᱸᱡᱟᱭᱮᱫᱟ ᱥᱮ ᱵᱟᱝ? ᱟᱫᱚ ᱩᱱᱠᱩ ᱩᱯᱟᱹᱭ ᱢᱟᱱᱮ ᱩᱱᱠᱩ ᱠᱚ ᱦᱩᱢᱠᱤ ᱠᱚ ᱩᱫᱩᱜ ᱟᱠᱚ ᱠᱟᱱᱟ᱾ ᱟᱫᱚ ᱢᱤᱫᱴᱟᱝ ᱠᱚᱲᱟ ᱜᱤᱫᱽᱨᱟᱹ ᱢᱮᱱᱟᱭ ᱛᱤᱧᱟᱹ, ᱟᱢ ᱞᱮ ᱵᱟᱲ ᱢᱮᱭᱟ, ᱞᱟᱜᱟ ᱢᱮᱭᱟᱞᱮ, ᱱᱟᱱᱟ ᱨᱚᱠᱚᱢ ᱢᱤᱫᱴᱟᱝ ᱪᱷᱳᱯ ᱠᱚ ᱮᱢᱟᱭ ᱠᱟᱱᱟ᱾ ᱟᱨ ᱡᱟᱦᱟᱸᱭ ᱠᱩᱲᱤ ᱜᱤᱫᱽᱨᱟᱹ, ᱦᱳᱭ᱾ ᱩᱱᱤ ᱮᱱᱠᱷᱟᱱ ᱱᱩᱭ ᱠᱚᱲᱟ ᱜᱤᱫᱽᱨᱟᱹ ᱡᱟᱹᱱᱤᱡ ᱮ ᱢᱮᱱ ᱠᱟᱱᱟ, ᱢᱮᱱᱫᱟᱭ, "ᱛᱟᱦᱞᱮ ᱟᱢ ᱯᱮᱲᱟ ᱯᱟᱹᱲᱦᱟᱹ ᱵᱟᱠᱚ ᱞᱟᱜᱟᱜ ᱛᱟᱢᱟ᱾" ᱚ, ᱟᱪᱪᱷᱟ, ᱯᱮᱲᱟ ᱠᱚᱠᱚ ᱤᱭᱟᱹ ᱵᱷᱟᱸᱜᱚᱲᱮᱫ ᱠᱚᱣᱟ ᱵᱟᱝ? ᱦᱳᱭ, ᱟᱫᱚ ᱱᱟᱱᱟ ᱨᱚᱠᱚᱢ ᱚᱱᱟ ᱪᱷᱚᱠ ᱠᱚ ᱛᱮᱭᱟᱨ ᱟᱠᱟᱫ ᱛᱮ ᱱᱚᱜᱼᱚ ᱱᱚᱝᱠᱟ᱾ ᱵᱟᱝ, ᱟᱫᱚ ᱩᱱ ᱥᱚᱢᱚᱭ ᱡᱟᱦᱟᱸ 70,000 ᱨᱮᱢ ᱮᱢᱟᱜ ᱠᱚᱣᱟ, ᱚᱱᱟ ᱫᱚ ᱠᱩᱞᱦᱤ 16 ᱟᱱᱟ ᱯᱮ ᱡᱟᱣᱨᱟ ᱞᱮᱱᱟ ᱩᱱ ᱥᱚᱢᱚᱭ ᱥᱮ ᱪᱮᱫ? ᱦᱮᱸ, ᱟᱫᱚ ᱚᱱᱟ ᱫᱚ ᱡᱳᱨ ᱡᱚᱵᱚᱥᱛᱤ ᱠᱟᱛᱮ᱾ ᱚ, ᱥᱚᱸᱜᱮ ᱥᱚᱸᱜᱮ ᱟᱹᱜᱩ ᱦᱚᱪᱚ ᱠᱮᱫ ᱢᱮᱭᱟ ᱠᱚ? ᱵᱟᱞᱮ ᱵᱟᱛᱟᱣᱟ, ᱟᱢ ᱫᱚ ᱥᱟᱵ ᱠᱟᱜ ᱢᱮ ᱪᱮᱫ? ᱟᱫᱚ ᱟᱢ ᱫᱚ ᱯᱨᱚᱢᱟᱱᱮᱢ ᱠᱷᱚᱭ ᱞᱮᱫ ᱠᱚᱣᱟ ᱥᱮ ᱵᱟᱝ? ᱤᱧ ᱯᱨᱚᱢᱟᱱ ᱩᱫᱩᱜ ᱟᱹᱧ ᱯᱮ ᱡᱮ ᱤᱧ ᱚᱠᱟ ᱴᱷᱮᱡ ᱛᱤᱧ ᱰᱟᱹᱱᱚᱜ ᱠᱟᱱᱟ, ᱪᱮᱫ ᱞᱮᱠᱟᱧ ᱡᱚᱢᱮᱫ ᱯᱮᱭᱟ, ᱤᱧ ᱵᱚᱨᱚᱧ ᱡᱚᱢᱮᱫ ᱛᱟᱯᱮᱭᱟ ᱥᱮ ᱪᱮᱫ ᱤᱧ ᱪᱮᱠᱟᱭᱮᱫ ᱛᱟᱯᱮᱭᱟ? ᱦᱮᱸ, ᱟᱫᱚ ᱚᱱᱟ ᱫᱚ ᱯᱨᱚᱢᱟᱱ ᱠᱷᱚᱭ ᱞᱮᱱ ᱛᱟᱦᱮᱸ ᱜᱮᱞᱮ, ᱟᱞᱮ ᱵᱟᱞᱮ ᱵᱟᱛᱟᱣᱟ᱾ ᱟᱢ ᱱᱤᱛᱚᱜ ᱮᱢ ᱠᱟᱛᱮ ᱨᱟᱠᱟᱵ ᱞᱮᱱ ᱢᱮ, ᱛᱟᱨᱯᱚᱨᱮ ᱞᱮ ᱜᱚᱲᱚ ᱟᱢᱟ᱾ ᱛᱟᱦᱚᱞᱮ 70,000 ᱠᱚ ᱠᱷᱚᱭ ᱠᱮᱫ ᱢᱮᱜᱮᱭᱟ? ᱦᱮᱸ, ᱛᱟᱦᱚᱞᱮ ᱟᱫᱚ ᱟᱫᱚᱧ ᱢᱮᱛᱟᱭ ᱠᱟᱱᱟ, "ᱪᱚᱞᱚ ᱛᱟᱦᱚᱞᱮ᱾" ᱟᱫᱚ ᱱᱤᱛᱚᱜ ᱫᱚ ᱢᱮᱱᱫᱟ, "ᱵᱟᱞᱮ ᱪᱟᱞᱟᱜᱼᱟ᱾" ᱟᱢᱨᱮᱱ ᱠᱚᱲᱟ ᱜᱤᱫᱽᱨᱟᱹ ᱪᱮᱫ ᱧᱩᱛᱩᱢ ᱛᱟᱭ? ᱩᱱᱤ ᱫᱚ ᱥᱩᱢᱤᱨ ᱵᱮᱥᱨᱟ᱾ ᱥᱩᱵᱳᱫᱷ ᱵᱮᱥᱨᱟ? ᱥᱩᱢᱤᱨ, ᱥᱩᱢᱤᱨ᱾ ᱚ, ᱥᱩᱢᱤᱨ ᱵᱮᱥᱨᱟ, ᱟᱪᱪᱷᱟ, ᱟᱪᱪᱷᱟ᱾ ᱚ, ᱟᱫᱚ ᱱᱤᱛᱚᱜ ᱱᱚᱜᱼᱚᱭ ᱡᱟᱦᱟᱸ ᱰᱟᱹᱱ ᱵᱮᱯᱟᱨᱮᱢ ᱞᱟᱹᱭᱮᱜᱼᱟ, 2015 ᱨᱮᱱᱟᱜ ᱜᱷᱚᱴᱚᱱᱟ᱾ ᱟᱫᱚ ᱵᱟᱠᱚ ᱫᱩᱲᱩᱵ ᱠᱟᱱᱟ, ᱤᱧ ᱫᱚ ᱱᱤᱛᱚᱜ ᱛᱚ ᱢᱚᱴᱟᱢᱩᱴᱤ 9 ᱵᱚᱪᱷᱚᱨ ᱜᱟᱱ ᱦᱩᱭᱱᱟ, 8-9 ᱵᱚᱪᱷᱚᱨ᱾ ᱦᱮᱸ, ᱟᱨ ᱱᱩᱭ ᱤᱭᱟᱹ ᱯᱚᱨᱡᱚᱱᱛᱚ, ᱱᱩᱭ ᱚᱠᱷᱤᱞ ᱵᱷᱟᱨᱚᱛ ᱨᱤᱧ ᱨᱟᱠᱟᱵ ᱮᱱᱟ᱾ ᱟᱠᱷᱤᱞ ᱵᱷᱟᱨᱚᱛᱤᱭᱚ ᱵᱤᱠᱟᱥ ᱯᱚᱨᱤᱥᱚᱫᱽ? ᱦᱮᱸ᱾ ᱵᱟᱸᱠᱩᱲᱟ ᱠᱚ ᱚᱠᱚᱭ ᱴᱷᱮᱱ ᱮᱢ ᱪᱟᱞᱟᱣ ᱞᱮᱱᱟ? ᱩᱱᱤ ᱤᱭᱟᱹ, ᱥᱩᱱᱤᱞ ᱢᱟᱱᱰᱤ᱾ ᱟᱠᱷᱤᱞ ᱵᱷᱟᱨᱚᱛᱤᱭᱚ ᱵᱤᱠᱟᱥ ᱯᱚᱨᱤᱥᱚᱫᱽ ᱵᱟᱸᱠᱩᱲᱟ ᱡᱮᱞᱟ ᱯᱨᱮᱥᱤᱰᱮᱱᱴ ᱠᱟᱱᱟᱭ? ᱦᱮᱸ᱾ ᱪᱮᱫ ᱧᱩᱛᱩᱢ ᱛᱟᱭ? ᱩᱱᱤ ᱥᱩᱱᱤᱞ ᱢᱟᱱᱰᱤ, ᱩᱱᱤ ᱦᱚᱸᱛᱚ ᱴᱟᱠᱟᱧ ᱮᱢ ᱠᱟᱣᱫᱮᱭᱟ, ᱩᱱᱤ 10,000 ᱩᱱᱤ ᱠᱚᱱᱴᱟᱠᱴ ᱠᱟᱫᱟ᱾ ᱟᱪᱪᱷᱟ, ᱡᱮ 10,000, ᱟᱫᱚ ᱚᱱᱟ ᱫᱚ ᱪᱮᱫ ᱞᱟᱹᱜᱤᱫ ᱴᱟᱠᱟ ᱫᱚᱭ ᱦᱟᱛᱟᱣ ᱠᱮᱫᱟ? ᱠᱟᱹᱢᱤ ᱠᱟᱛᱟᱢᱟᱹᱧ᱾ ᱟᱨ ᱪᱮᱫ ᱮ ᱠᱟᱹᱢᱤ ᱠᱟᱛᱟᱢᱟ? ᱟᱢᱟᱜ ᱰᱟᱹᱱ ᱮ ᱪᱷᱟᱲᱟᱣ ᱠᱟᱛᱟᱢᱟ ᱥᱮ ᱩᱱᱠᱩ ᱰᱟᱹᱱ ᱢᱮᱱᱮ ᱵᱚᱱᱫᱚ ᱦᱚᱪᱚ ᱠᱚᱣᱟ? ᱟᱫᱚ ᱚᱠᱟ ᱞᱮᱠᱟ ᱪᱤᱠᱟᱹᱭᱟ, ᱟᱫᱚ ᱚᱱᱟ ᱢᱮᱱᱛᱮ ᱦᱟᱛᱟᱣ ᱠᱮᱫᱟ ᱱᱤᱛ ᱯᱚᱨᱡᱚᱱᱛᱚ, ᱟᱫᱚ ᱩᱱᱤ ᱦᱚᱸ ᱛᱷᱤᱨ ᱠᱟᱱᱟᱭ᱾ ᱟᱪᱪᱷᱟ, ᱚᱠᱟ ᱨᱮᱱ ᱠᱟᱱᱟᱭ ᱩᱱᱤ ᱫᱚ? ᱱᱚᱰᱮ ᱟᱞᱮ ᱥᱩᱨ ᱨᱮᱱ ᱜᱮ, ᱱᱩᱭ ᱫᱚ ᱫᱷᱟᱜᱟᱢ ᱨᱮᱱ᱾ ᱟᱫᱚ ᱚᱱᱟ ᱢᱮᱛᱟᱜ ᱢᱮᱭᱟ ᱡᱮ ᱱᱚᱣᱟ 10,000 ᱴᱟᱠᱟ ᱤᱢᱟᱹᱧ ᱢᱮ, ᱱᱚᱣᱟ ᱤᱧᱤᱧ ᱡᱩᱛ ᱠᱟᱛᱟᱢᱟ, ᱵᱟᱝ? ᱦᱳᱭ, ᱦᱳᱭ, ᱦᱳᱭ᱾ ᱛᱟᱦᱞᱮ ᱤᱧ ᱢᱟᱱᱮ ᱛᱟᱦᱞᱮ ᱚᱱᱛᱮ ᱱᱩᱭ 10,000 ᱟᱨ ᱦᱟᱱᱠᱩ ᱟᱹᱛᱩ 16 ᱟᱱᱟ ᱠᱚ ᱯᱩᱨᱚᱱ ᱠᱮᱫ ᱢᱮᱭᱟ 70,000, 80,000 ᱴᱟᱠᱟᱢ ᱞᱮᱠᱷᱟᱣ ᱠᱟᱫᱟ᱾ ᱟᱨ ᱡᱟᱦᱟᱸ ᱠᱚᱨᱮ ᱯᱚᱭᱥᱟᱢ ᱞᱮᱠᱷᱟᱣ ᱠᱟᱫᱟ ᱱᱚᱣᱟ ᱵᱤᱥᱚᱭ ᱨᱮ, ᱱᱚᱣᱟ ᱜᱷᱚᱴᱚᱱᱟ ᱪᱮᱛᱟᱱ ᱨᱮ? ᱟᱨ ᱢᱤᱫᱴᱷᱮᱱ ᱞᱮᱠᱷᱟᱣ ᱠᱟᱫᱟ, ᱩᱱᱤ ᱫᱚ, ᱦᱟᱯᱮ ᱧᱩᱛᱩᱢ ᱤᱧ ᱦᱤᱲᱤᱧᱮᱫ ᱛᱟᱭᱟ᱾ ᱩᱱᱤᱧ ᱮᱢ ᱠᱟᱣᱫᱮᱭᱟ, ᱩᱱᱤ 1,300 ᱴᱟᱠᱟᱧ ᱮᱢᱟᱫ ᱛᱟᱦᱮᱸ ᱠᱟᱱᱟ᱾ ᱩᱱᱤ ᱫᱚ ᱚᱠᱚᱭ ᱠᱟᱱᱟᱭ? ᱩᱱᱤ ᱫᱷᱤᱨᱮᱱ ᱦᱮᱢᱵᱨᱚᱢ᱾ ᱩᱱᱤ ᱫᱚ ᱪᱮᱫ ᱢᱟᱹᱱ ᱢᱟᱹᱪᱤ ᱨᱮ ᱢᱮᱱᱟᱭᱟ, ᱪᱮᱫ ᱮ ᱠᱟᱹᱢᱤᱭᱟ? ᱥᱚᱝᱜᱚᱴᱷᱚᱱ ᱨᱮᱱ ᱠᱟᱱᱟᱭ ᱥᱮ ᱥᱟᱶᱛᱟ ᱨᱮᱱ ᱡᱟᱦᱟᱱᱤᱡ ᱠᱟᱱᱟᱭ? ᱥᱚᱝᱜᱚᱴᱷᱚᱱ ᱢᱟᱱᱮ ᱯᱟᱨᱴᱤ ᱱᱮᱛᱟ ᱢᱤᱫᱴᱟᱝ ᱠᱟᱱᱟᱭ, ᱥᱚᱝᱜᱚᱴᱷᱚᱱ ᱨᱮᱱ ᱦᱚᱸ ᱠᱟᱱᱟᱭ, ᱚᱱᱟ ᱞᱮᱠᱟᱛᱮ ᱢᱮᱱᱫᱟ ᱤᱧ ᱫᱟᱲᱮᱭᱟᱜᱼᱟ᱾ ᱟᱪᱪᱷᱟ, ᱟᱪᱪᱷᱟ, ᱛᱟᱦᱚᱞᱮ ᱩᱱᱫᱤᱱ ᱠᱷᱚᱱ ᱯᱚᱭᱥᱟ ᱜᱮ ᱮᱢ ᱤᱫᱤᱜ ᱠᱟᱱ ᱜᱮᱭᱟ ᱱᱚᱝᱠᱟ ᱜᱮ? ᱦᱮᱸ, ᱱᱚᱝᱠᱟ ᱢᱤᱫ ᱜᱮᱭᱟ ᱱᱚᱣᱟ ᱰᱟᱦᱟᱨ ᱫᱚ, ᱚᱱᱟ ᱨᱮᱱᱟᱜ ᱯᱚᱨᱤᱵᱮᱥ ᱜᱮ ᱵᱟᱝ ᱧᱮᱞᱚᱜᱚᱜ ᱠᱟᱱᱟ᱾ ᱟᱪᱪᱷᱟ, ᱟᱫᱚ ᱱᱤᱛᱚᱜ ᱫᱚ ᱪᱮᱫ ᱞᱮᱠᱟ, ᱵᱟᱲ ᱨᱮ ᱢᱮᱱᱟᱜ ᱯᱮᱭᱟ ᱥᱮ ᱪᱮᱫ? ᱦᱮᱸ, ᱢᱮᱱ ᱜᱟᱱᱚᱜᱼᱟ, ᱵᱟᱲ ᱞᱮᱠᱟ ᱜᱮ, ᱨᱚᱲ ᱨᱚᱛᱚᱲ ᱵᱟᱹᱱᱩᱜᱼᱟ, ᱵᱟᱲ ᱞᱮᱠᱟ ᱜᱮ᱾ ᱟᱫᱚ ᱢᱟᱱᱮ ᱟᱫᱚ ᱱᱚᱣᱟ ᱵᱚᱸᱜᱟ ᱵᱩᱨᱩ ᱡᱟᱦᱟᱸ ᱢᱮᱱᱟᱜ ᱛᱟᱯᱮᱭᱟ, ᱵᱟᱦᱟ, ᱥᱚᱨᱦᱟᱭ ᱥᱮ ᱱᱚᱝᱠᱟ ᱵᱚᱸᱜᱟ ᱵᱩᱨᱩ ᱠᱚᱨᱮ ᱵᱟᱠᱚ ᱥᱩᱨ ᱦᱚᱪᱚ ᱟᱢᱟ ᱥᱮ ᱵᱟᱢ ᱥᱩᱨᱩᱜᱼᱟ ᱟᱢ ᱜᱮ? ᱵᱟᱝ, ᱟᱫᱚ ᱡᱟᱦᱮᱨ ᱠᱚᱢ ᱪᱟᱞᱟᱜᱼᱟ ᱥᱮ ᱵᱟᱝ? ᱦᱮᱸ, ᱚᱱᱟ ᱠᱚᱫᱚᱧ ᱮᱢ ᱪᱟᱞᱟ᱾ ᱟᱫᱚ ᱤᱧ ᱫᱚ ᱟᱫᱚ ᱚᱸᱰᱮ ᱪᱟᱞᱟᱜ ᱫᱚᱧ ᱵᱚᱱᱫᱚ ᱠᱟᱫᱟ, ᱥᱮ ᱵᱟᱭ ᱨᱚᱲᱟ, ᱵᱟᱭ ᱡᱩᱠᱛᱤ ᱵᱟᱝ ᱦᱟᱛᱟᱜᱼᱟ, ᱛᱟᱦᱚᱞᱮ ᱚᱸᱰᱮ ᱥᱮᱱ ᱠᱟᱛᱮ ᱞᱟᱵᱷ ᱛᱚ ᱵᱟᱹᱱᱩᱜᱼᱟ᱾ ᱟᱪᱪᱷᱟ, ᱦᱳᱭ, ᱠᱟᱛᱷᱟ ᱠᱟᱱ ᱜᱮᱭᱟ᱾ ᱦᱮᱸ, ᱚᱱᱠᱟ ᱨᱮ ᱤᱧ ᱫᱚ ᱟᱫᱚ ᱱᱤᱛᱚᱜ ᱫᱚ ᱤᱭᱟᱹ ᱨᱮ ᱢᱮᱱᱟᱜ ᱠᱟᱫᱤᱧᱟ, ᱯᱷᱟᱸᱠᱟ ᱨᱮᱜᱮ᱾ ᱟᱫᱚ ᱛᱮᱦᱮᱧ ᱜᱟᱯᱟ ᱫᱚ ᱪᱮᱫ ᱚᱱᱠᱟᱱᱟᱜ ᱚᱥᱩᱵᱤᱫᱷᱟ ᱦᱩᱭᱩᱜ ᱠᱟᱱᱟ? ᱦᱮᱸ? ᱛᱮᱦᱮᱧ ᱜᱟᱯᱟᱧ ᱢᱮᱱᱫᱟ ᱡᱟᱦᱟᱱᱟᱜ ᱚᱥᱩᱵᱤᱫᱷᱟ ᱠᱚ ᱦᱩᱭᱩᱜ ᱠᱟᱱᱟ, ᱡᱟᱦᱟᱸ ᱞᱮᱠᱟᱭᱮᱫ ᱢᱮᱭᱟ ᱠᱚ? ᱦᱮᱸ, ᱚᱱᱟ ᱥᱩᱨ ᱥᱩᱨ ᱫᱚ ᱫᱚᱢᱮ ᱜᱮ ᱡᱷᱟᱢᱮᱞᱟ ᱦᱩᱭ ᱞᱮᱱᱟ᱾ ᱪᱮᱫ ᱞᱮᱠᱟ ᱡᱷᱟᱢᱮᱞᱟ? ᱡᱷᱟᱢᱮᱞᱟ ᱢᱟᱱᱮ ᱥᱚᱵ ᱥᱚᱢᱚᱭ ᱢᱟᱱᱮ ᱮᱴᱠᱮᱴᱚᱬᱮ ᱠᱚ, ᱥᱩᱥᱤ ᱠᱚ ᱯᱟᱸᱡᱟᱭᱟ, ᱠᱷᱟᱹᱯᱟᱹᱨᱤ, ᱱᱟᱱᱟ ᱨᱚᱠᱚᱢ ᱤᱭᱟᱹ ᱫᱚᱥᱟᱨᱚᱜ ᱠᱤᱧᱟᱹ ᱠᱚ᱾ ᱢᱤᱫᱴᱟᱝ ᱜᱟᱹᱭ ᱜᱩᱡᱩᱜ ᱨᱮᱦᱚᱸ ᱤᱧ ᱜᱮ, ᱢᱤᱫᱴᱟᱝ ᱦᱚᱲᱮ ᱨᱩᱣᱟᱹᱜ ᱨᱮᱦᱚᱸ ᱢᱟᱱᱮ ᱤᱧ ᱜᱮ, ᱱᱟᱱᱟ ᱨᱚᱠᱚᱢ ᱢᱤᱫᱴᱟᱝ ᱤᱭᱟᱹ ᱠᱚ ᱩᱰᱩᱠᱟ᱾ ᱟᱪᱪᱷᱟ, ᱢᱟᱱᱮ ᱚᱱᱮ ᱡᱮᱠᱚ 2015 ᱨᱮ ᱰᱟᱹᱱ ᱠᱚ ᱜᱷᱳᱥᱚᱱᱟ ᱟᱠᱟᱫ ᱢᱮᱭᱟ, ᱟᱫᱚ ᱱᱤᱛᱚᱜ ᱡᱟᱦᱟᱸᱭ ᱜᱮ ᱜᱩᱡᱩᱜ, ᱡᱟᱦᱟᱸ ᱞᱮᱠᱟ ᱟᱢ ᱜᱮᱠᱚ ᱫᱳᱥ ᱢᱮᱭᱟ, ᱵᱟᱝ? ᱟᱫᱚ ᱤᱧ ᱫᱚ ᱚᱱᱟ ᱠᱷᱟᱹᱛᱤᱨ ᱛᱮ ᱪᱷᱩᱴᱟᱹᱣ ᱠᱟᱱᱟ, ᱢᱟᱱᱮ ᱤᱧ ᱱᱚᱣᱟ ᱠᱤᱱᱛᱩ ᱤᱧ ᱯᱷᱟᱭᱥᱟᱞᱟ ᱫᱚᱨᱠᱟᱨᱟᱹᱧ ᱠᱟᱱᱟ᱾ ᱟᱪᱪᱷᱟ, ᱟᱪᱪᱷᱟ᱾ ᱟᱫᱚ ᱚᱱᱟᱛᱮ ᱟᱯᱮ ᱢᱤᱰᱤᱭᱟ ᱠᱚᱴᱷᱮᱱ ᱱᱮᱦᱚᱨᱚᱜ ᱠᱟᱹᱱᱟᱹᱧ, ᱱᱚᱣᱟ ᱥᱟᱵ ᱨᱟᱠᱟᱵ ᱨᱮᱱᱟᱜ ᱡᱟᱭᱜᱟ ᱢᱮᱱᱟᱜᱼᱟ ᱠᱤ? ᱜᱟᱱᱚᱜ ᱞᱮᱠᱟᱱ ᱡᱟᱭᱜᱟ ᱠᱟᱱᱟ ᱥᱮ ᱵᱟᱝ? ᱱᱤᱥᱪᱚᱭ, ᱟᱞᱮ ᱢᱟ ᱚᱱᱟ ᱠᱚᱜᱮᱞᱮ ᱠᱟᱹᱢᱤ ᱠᱟᱱᱟ᱾ ᱚᱵᱚᱥᱥᱳᱭ ᱢᱮᱱᱟᱜᱼᱟ᱾ ᱮᱵᱚᱝ ᱤᱧ ᱟᱨᱤᱧ ᱢᱮᱢᱮᱱ ᱠᱟᱱ, ᱩᱱᱠᱩ ᱛᱟᱦᱞᱮ ᱟᱵᱚ ᱢᱟᱹᱡᱷᱤ ᱥᱮ ᱯᱟᱨᱜᱟᱱᱟ ᱠᱚᱫᱚ ᱩᱱᱠᱩᱣᱟᱜ ᱫᱚ ᱠᱟᱹᱢᱤ ᱠᱚᱫᱚ ᱪᱮᱫ ᱠᱚ? ᱩᱱᱠᱩᱣᱟᱜ ᱨᱚᱰᱚᱡ ᱯᱚᱴᱚᱡ ᱜᱮ ᱠᱟᱹᱢᱤ ᱥᱮ ᱱᱚᱣᱟ ᱠᱚ ᱥᱮᱸᱫᱽᱨᱟ ᱜᱮ ᱠᱟᱹᱢᱤ ᱛᱟᱠᱚ? ᱦᱮᱸ, ᱢᱤᱫ ᱦᱤᱥᱟᱹᱵ ᱨᱮ ᱡᱩᱫᱤ ᱵᱚᱱ ᱢᱮᱱᱟ, ᱡᱟᱦᱟᱸ ᱛᱤᱱᱟᱹᱜ ᱤᱧ ᱵᱟᱲᱟᱭᱟ, ᱢᱟᱹᱡᱷᱤ ᱢᱟ ᱢᱤᱫᱴᱮᱱ ᱟᱛᱳ ᱨᱮᱱ ᱵᱟᱵᱟ ᱠᱟᱱᱟᱭ, ᱟᱛᱳ ᱨᱮᱱ ᱠᱷᱟᱢ ᱠᱷᱩᱱᱴᱤ, ᱟᱛᱳ ᱨᱮᱱ ᱢᱚᱫᱚᱱ ᱠᱷᱩᱱᱴᱤ᱾ ᱱᱩᱭ ᱜᱮᱛᱚ ᱟᱵᱚ ᱥᱟᱱᱟᱢᱟᱜ ᱨᱮ ᱫᱩᱠ ᱨᱮ ᱥᱩᱠ ᱨᱮ ᱚᱣᱟᱨ ᱵᱚᱱᱟ, ᱵᱟᱧᱪᱟᱣ ᱵᱚᱱᱟᱭ᱾ ᱵᱟᱧᱪᱟᱣ ᱵᱚᱱᱟᱭ, ᱟᱫᱚ ᱚᱠᱟ ᱞᱮᱠᱟᱨᱮ ᱚᱠᱟᱴᱟᱜ ᱠᱚ ᱠᱟᱹᱢᱤ ᱵᱟᱹᱲᱤᱡ ᱛᱟᱵᱚᱱᱟ ᱥᱮ ᱠᱚ ᱠᱟᱹᱢᱤ ᱵᱟᱹᱲᱛᱤᱭᱮᱫᱼᱟ, ᱱᱚᱣᱟ ᱫᱚ ᱢᱟᱹᱡᱷᱤᱭᱟᱜ ᱡᱟᱦᱟᱸ ᱟᱥᱚᱞ ᱵᱳᱭᱥᱤᱥᱴᱚ ᱥᱮ ᱡᱟᱦᱟᱸ ᱩᱫᱽᱫᱮᱥᱥᱚ ᱠᱟᱱᱟ, ᱩᱱᱤ ᱫᱚ ᱢᱤᱫᱴᱮᱱ ᱱᱟᱯᱟᱭᱮ ᱠᱟᱹᱢᱤᱭᱟ, ᱦᱚᱲᱟᱜ ᱵᱤᱪᱟᱹᱨᱟᱭ᱾ ᱛᱚᱵᱮ ᱡᱟᱦᱟᱸᱱᱟᱜ ᱜᱮ ᱦᱩᱭᱩᱜ, ᱟᱵᱚ ᱢᱟᱹᱱᱢᱤ ᱡᱤᱭᱚᱱ ᱨᱮ ᱦᱚᱭᱛᱳ ᱡᱟᱦᱟᱸᱭ ᱫᱟᱞ ᱛᱟᱯᱟᱢ ᱥᱮ ᱫᱳᱥ ᱠᱚᱫᱚ ᱦᱩᱭᱩᱜ ᱜᱮᱭᱟ, ᱢᱮᱱᱠᱷᱟᱱ ᱚᱱᱟᱭ ᱱᱟᱯᱟᱭᱟ, ᱡᱟᱛᱮ ᱵᱟᱱᱟ ᱦᱚᱲ, ᱡᱟᱦᱟᱸᱭ ᱟᱥᱟᱢᱤ ᱠᱟᱱᱟ ᱩᱱᱤ ᱦᱚᱸᱭ ᱵᱩᱡᱽ ᱦᱚᱪᱚᱭᱟ ᱡᱮ ᱵᱟᱝ, ᱱᱚᱣᱟ ᱫᱚ ᱟᱢ ᱫᱚ ᱵᱷᱩᱞ ᱟᱠᱟᱫᱟᱢ, ᱚᱱᱟ ᱞᱮᱠᱟᱛᱮ ᱱᱚᱣᱟ ᱥᱟᱡᱟ ᱠᱟᱱ ᱛᱟᱢᱟ᱾ ᱟᱫᱚ ᱟᱡ ᱡᱩᱫᱤ ᱵᱟᱭ ᱥᱚᱱᱛᱩᱥᱴᱚ ᱦᱚᱪᱚ ᱫᱟᱲᱮᱭᱟᱭᱟ ᱟᱥᱟᱢᱤ ᱦᱚᱸ, ᱛᱟᱦᱚᱞᱮ ᱩᱱᱤ ᱫᱚ ᱢᱟᱹᱡᱷᱤ ᱟᱭᱟᱜ ᱠᱟᱹᱢᱤ ᱵᱟᱭ ᱠᱟᱹᱢᱤ ᱫᱟᱲᱮᱭᱟᱜ ᱠᱟᱱᱟ ᱴᱷᱤᱠ ᱴᱷᱟᱠ᱾ ᱱᱚᱜᱼᱚᱭ ᱡᱮᱢᱚᱱ ᱟᱢ ᱱᱤᱛᱚᱜ ᱟᱥᱟᱢᱤ ᱠᱟᱱᱟᱢ, ᱦᱚᱭᱛᱳ ᱚᱱᱮ 80,000 ᱴᱟᱠᱟ, 80,000 ᱫᱚ ᱚᱠᱟᱨᱮ, 81,300 ᱴᱟᱠᱟᱢ ᱮᱢ ᱟᱠᱟᱫᱟ᱾ ᱦᱮᱸ, 81,300 ᱴᱟᱠᱟᱢ ᱮᱢ ᱟᱠᱟᱫᱟ, ᱚᱛᱷᱚᱪᱚ ᱮᱢ ᱮᱫᱟᱢ, ᱡᱚᱛᱚ ᱠᱤᱪᱷᱩᱭ ᱫᱟᱢ, ᱚᱛᱷᱚᱪᱚ ᱱᱤᱛ ᱫᱷᱟᱹᱵᱤᱡ ᱟᱢᱟᱜ ᱫᱩᱠ ᱡᱟᱦᱟᱸ ᱠᱟᱱᱟ, ᱟᱢᱟᱜ ᱡᱟᱦᱟᱸᱢ ᱨᱟᱜ ᱮᱫᱟ ᱫᱤᱥᱚᱢ ᱦᱚᱲ ᱴᱷᱮᱱ, ᱥᱮ ᱤᱧ ᱴᱷᱮᱱ ᱦᱚᱸ ᱡᱟᱦᱟᱸᱢ ᱞᱟᱹᱭ ᱮᱫᱟ, ᱱᱤᱛ ᱦᱚᱸ ᱚᱱᱟ ᱨᱮᱱᱟᱜ ᱥᱩᱵᱤᱫᱷᱟ ᱚᱥᱩᱵᱤᱫᱷᱟ ᱟᱡ ᱵᱟᱭ ᱧᱮᱞ ᱧᱟᱢ ᱫᱟᱲᱮᱭᱟᱛᱟᱢ ᱠᱟᱱᱟ, ᱵᱟᱭ ᱵᱤᱪᱟᱹᱨ ᱫᱟᱲᱮᱭᱟᱛᱟᱢ ᱠᱟᱱᱟ᱾ ᱵᱟᱝ᱾ ᱟᱪᱪᱷᱟ᱾ ᱛᱟᱦᱚᱞᱮ ᱤᱧ ᱫᱚ ᱚᱱᱟᱜᱤᱧ ᱢᱮᱱ ᱮᱫᱟ, ᱛᱟᱦᱚᱞᱮ ᱟᱵᱚ ᱱᱚᱣᱟ ᱥᱚᱝᱜᱚᱴᱷᱚᱱ ᱩᱫᱽᱫᱮᱥᱥᱚ ᱫᱚ ᱠᱟᱱᱟ ᱡᱮ ᱵᱟᱝ ᱢᱤᱫᱴᱮᱱ ᱦᱚᱲ ᱚᱣᱟᱨ ᱨᱟᱠᱟᱵ ᱥᱮ ᱢᱤᱫᱴᱮᱱ ᱥᱚᱢᱟᱫᱷᱟᱱ ᱠᱟᱜ, ᱢᱮᱱᱠᱷᱟᱱ ᱱᱩᱭ ᱵᱟᱭ ᱫᱟᱲᱮᱭᱟᱜ ᱠᱟᱱᱟ, ᱚᱱᱟ ᱫᱚ ᱟᱭᱟᱜ ᱯᱷᱚᱞᱴ ᱢᱮᱱᱟᱜ ᱛᱟᱭᱟ ᱠᱤᱝᱵᱟ ᱡᱟᱦᱟᱸ ᱴᱷᱮᱡ ᱜᱮ ᱢᱤᱫᱴᱮᱱ ᱦᱤᱫᱤᱡ ᱢᱮᱱᱟᱜᱼᱟ ᱡᱟᱦᱟᱸ ᱥᱮᱫ ᱠᱷᱚᱡ ᱜᱮ᱾ ᱟᱫᱚ ᱱᱚᱣᱟ ᱫᱚ ᱦᱟᱸᱜ ᱵᱟᱹᱞᱤᱧ ᱞᱟᱹᱭ ᱫᱟᱲᱮᱭᱟᱜ ᱠᱟᱱᱟ ᱡᱮ ᱚᱠᱟ ᱴᱷᱮᱱ ᱪᱮᱫ ᱟᱠᱟᱱᱟ᱾ ᱡᱟᱭᱦᱳᱠ, ᱟᱫᱚ ᱢᱟᱹᱡᱷᱤ ᱦᱩᱭᱩᱜ, ᱟᱵᱮᱱᱟᱜ ᱦᱩᱭᱩᱜ, ᱡᱟᱦᱟᱸ ᱴᱷᱮᱡ ᱜᱮ ᱦᱩᱭᱩᱜ, ᱢᱮᱱᱠᱷᱟᱱ ᱱᱚᱣᱟ ᱦᱚᱭᱛᱳ ᱵᱟᱭ ᱡᱩᱛᱩᱜ ᱠᱟᱱᱟ ᱵᱤᱪᱟᱹᱨ᱾ ᱦᱳᱭ, ᱟᱫᱚ ᱤᱧ ᱢᱮᱱ ᱠᱟᱹᱱᱟᱹᱧ ᱴᱷᱤᱠ ᱜᱮᱭᱟ, ᱵᱷᱩᱞ ᱦᱚᱛᱮ ᱯᱟᱨᱮ, ᱛᱟᱦᱚᱞᱮ ᱥᱚᱝᱥᱳᱫᱷᱚᱱ ᱨᱮᱱᱟᱜ ᱡᱟᱭᱜᱟ ᱠᱤ ᱵᱟᱝ ᱧᱟᱢᱚᱜᱼᱟ? ᱱᱤᱥᱪᱚᱭ ᱢᱮᱱᱟᱜᱼᱟ᱾ ᱦᱮᱸ, ᱛᱟᱦᱚᱞᱮ ᱤᱧ ᱫᱚ ᱱᱚᱜᱼᱚ ᱱᱚᱣᱟᱧ ᱟᱥᱚᱜ ᱠᱟᱱᱟ, ᱤᱧ ᱫᱚ ᱵᱤᱪᱟᱹᱨ ᱪᱟᱭ ᱛᱤᱧ, ᱵᱤᱪᱟᱹᱨ ᱪᱮᱫᱟᱜ ᱵᱟᱝ ᱦᱩᱭᱩᱜ ᱠᱟᱱᱟ? ᱟᱪᱪᱷᱟ, ᱟᱫᱚ ᱚᱱᱟ ᱡᱟᱦᱟᱸ 70,000 ᱮᱢᱟᱜ ᱠᱟᱱᱟ, ᱪᱤᱠᱟᱹ ᱠᱮᱫᱟ ᱠᱚ ᱚᱱᱟ ᱯᱚᱭᱥᱟ ᱫᱚ? ᱟᱫᱚ ᱪᱤᱠᱟᱹ ᱠᱮᱫ ᱪᱚ ᱠᱚ ᱠᱷᱟᱱ, ᱚᱱᱟ ᱫᱚ ᱠᱷᱟᱱ ᱟᱯᱮ ᱫᱚ ᱪᱮᱫᱟᱜ ᱞᱟᱹᱭ ᱜᱟᱱᱚᱜᱼᱟ? ᱟᱪᱪᱷᱟ, ᱟᱫᱚ ᱱᱩᱠᱩ ᱫᱚ ᱟᱠᱚ ᱫᱚᱠᱚ ᱪᱮᱠᱟᱭᱮᱫᱟ? ᱥᱚᱢᱟᱡᱽ ᱠᱟᱹᱢᱤ ᱨᱮᱠᱚ ᱞᱟᱜᱟᱣᱮᱫᱟ ᱥᱮ ᱦᱟᱺᱰᱤ ᱯᱟᱹᱣᱨᱟᱹ ᱡᱚᱢ ᱧᱩ ᱠᱟᱛᱮ ᱯᱷᱩᱨᱛᱤ ᱛᱮᱠᱚ ᱩᱰᱟᱹᱣ ᱮᱫᱟ ᱥᱮ ᱠᱚ ᱪᱮᱠᱟᱭᱮᱫᱟ? ᱚᱱᱟ ᱜᱮ ᱠᱷᱟᱱ ᱵᱟᱝ ᱵᱩᱡᱩᱜ ᱠᱟᱱᱟ᱾ ᱛᱚ ᱡᱟᱭᱦᱳᱠ, ᱟᱫᱚ ᱦᱚᱭᱛᱳ ᱯᱟᱨᱜᱟᱱᱟ ᱢᱚᱦᱚᱞ ᱫᱚ ᱮᱠᱷᱚᱱ ᱟᱠᱚᱣᱟᱜ ᱦᱟᱛ ᱨᱮᱜᱮ ᱛᱚ ᱡᱚᱛᱚ᱾ ᱟᱪᱪᱷᱟ, ᱟᱫᱚ ᱯᱟᱨᱜᱟᱱᱟ ᱠᱚᱫᱚ ᱪᱮᱫᱟᱜ ᱵᱟᱠᱚ ᱜᱚᱲᱚᱣᱟᱢ ᱠᱟᱱᱟ? ᱪᱮᱫ ᱠᱚ ᱢᱮᱛᱟᱢ ᱠᱟᱱᱟ ᱩᱱᱠᱩ ᱫᱚ? ᱩᱱᱤ ᱛᱚ ᱦᱮᱸ ᱦᱩᱸ ᱠᱮᱫᱟᱭ ᱡᱚᱛᱚ, ᱢᱟᱱᱮ ᱫᱚᱨᱠᱷᱟᱥᱛᱚ ᱠᱚᱧ ᱮᱢᱟᱫ ᱛᱟᱦᱮᱸ ᱠᱟᱱᱟ, ᱚᱱᱟ ᱥᱟᱭᱤᱱ ᱠᱟᱣᱫᱟᱭ᱾ ᱟᱫᱚ ᱢᱟᱱᱮ ᱦᱮᱸ ᱦᱮᱸ ᱛᱮᱜᱮ ᱱᱚᱜᱼᱚᱭ 4 ᱥᱮᱨᱢᱟ ᱩᱱᱤ ᱜᱚᱞᱟᱣ ᱠᱮᱫᱟᱭ᱾ 4 ᱥᱮᱨᱢᱟ᱾ ᱛᱟᱦᱞᱮ ᱤᱱᱟᱹ ᱠᱷᱟᱹᱛᱤᱨ ᱟᱨᱚ ᱱᱩᱭ ᱫᱷᱤᱨᱮᱱ ᱦᱮᱢᱵᱨᱚᱢ ᱥᱟᱵ ᱠᱮᱫᱮᱭᱟ᱾ ᱟᱪᱪᱷᱟ, ᱩᱱᱤ ᱡᱟᱦᱟᱸᱭ 4 ᱥᱮᱨᱢᱟᱭ ᱜᱚᱞᱟᱣ ᱠᱮᱫᱟ, ᱩᱱᱤ ᱯᱟᱨᱜᱟᱱᱟᱣᱟᱜ ᱫᱚ ᱪᱮᱫ ᱧᱩᱛᱩᱢ ᱠᱟᱱ ᱛᱟᱭᱟ? ᱦᱮᱸ, ᱱᱩᱭ ᱫᱚ ᱤᱭᱟᱹ, ᱡᱚᱢᱟᱫᱟᱨ ᱥᱚᱨᱮᱱ᱾ ᱡᱚᱢᱟᱫᱟᱨ ᱥᱚᱨᱮᱱ, ᱚᱠᱟ ᱨᱮᱱ ᱠᱟᱱᱟᱭ ᱩᱱᱤ ᱫᱚ? ᱵᱤᱯᱞᱚᱵ ᱟᱡ ᱵᱟᱵᱟ᱾ ᱵᱤᱯᱞᱚᱵ ᱟᱡ ᱵᱟᱵᱟ? ᱟᱪᱪᱷᱟ, ᱱᱩᱭ ᱡᱟᱦᱟᱸᱭ ᱵᱤᱯᱞᱚᱵ ᱥᱚᱨᱮᱱ, ᱡᱟᱦᱟᱸᱭ ᱵᱟᱸᱠᱩᱲᱟ ᱡᱮᱞᱟ ᱜᱚᱰᱮᱛ? ᱦᱳᱭ᱾ ᱟᱪᱪᱷᱟ, ᱩᱱᱤ ᱟᱡ ᱵᱟᱵᱟ ᱜᱮ ᱠᱟᱱᱟᱭ ᱯᱟᱨᱜᱟᱱᱟ? ᱯᱟᱨᱜᱟᱱᱟ᱾ ᱚ, ᱟᱫᱚ ᱵᱤᱯᱞᱚᱵ ᱥᱚᱨᱮᱱ ᱜᱚᱢᱠᱮ, ᱩᱱᱠᱩ ᱛᱚ, ᱩᱱᱠᱩᱣᱟᱜ ᱟᱹᱛᱩ ᱟᱨ ᱟᱯᱮ ᱟᱹᱛᱩ ᱫᱚ ᱥᱩᱨ ᱥᱩᱨ ᱜᱮᱭᱟ ᱥᱮ ᱪᱮᱫ? ᱦᱮᱸ, ᱥᱩᱨ ᱢᱟᱱᱮ 4 ᱢᱟᱭᱤᱞ ᱜᱟᱱ᱾ 4 ᱢᱟᱭᱤᱞ ᱜᱟᱱ, ᱟᱪᱪᱷᱟ᱾ ᱚ, ᱛᱟᱦᱞᱮ ᱱᱩᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱯᱟᱨᱜᱟᱱᱟ ᱵᱟᱵᱟ ᱠᱟᱱᱟᱭ? ᱟᱨ ᱱᱩᱭ ᱫᱚ ᱪᱤᱞᱤ ᱠᱟᱱᱟᱭ, ᱡᱮᱞᱟ ᱯᱟᱨᱜᱟᱱᱟ ᱥᱮ ᱪᱤᱞᱤ ᱯᱟᱨᱜᱟᱱᱟ ᱠᱟᱱᱟᱭ? ᱚᱠᱚᱭᱴᱟᱜ? ᱱᱩᱭᱴᱟᱜ? ᱦᱳᱭ, ᱡᱟᱦᱟᱸᱭᱮᱢ ᱞᱟᱹᱭ ᱠᱮᱫ, ᱵᱤᱯᱞᱚᱵ ᱥᱚᱨᱮᱱ ᱜᱚᱢᱠᱮ ᱟᱡ ᱵᱟᱵᱟ᱾ ᱦᱮᱸ, ᱩᱱᱤ ᱫᱚ ᱱᱚᱣᱟ ᱡᱚᱢᱟᱫᱟᱨ ᱯᱚᱧᱪᱟᱭᱮᱛ ᱥᱚᱨᱮᱱ᱾ ᱤᱭᱟᱹ, ᱦᱮᱸ, ᱱᱩᱭ ᱫᱚ ᱱᱚᱰᱮᱱᱤᱡ ᱯᱟᱨᱜᱟᱱᱟ, ᱤᱭᱟᱹ ᱨᱤᱱᱤᱡ, ᱚᱧᱪᱚᱞ ᱨᱤᱱᱤᱡ ᱚᱧᱪᱚᱞ ᱯᱟᱨᱜᱟᱱᱟ? ᱢᱟᱹᱡᱷᱤ ᱯᱟᱨᱜᱟᱱᱟ, ᱦᱮᱸ᱾ ᱟᱪᱪᱷᱟ, ᱟᱪᱪᱷᱟ᱾ ᱟᱪᱪᱷᱟ, ᱵᱤᱯᱞᱚᱵ ᱜᱚᱢᱠᱮ ᱴᱷᱮᱡ ᱫᱚᱢ ᱞᱟᱹᱭ ᱞᱮᱜᱼᱟ ᱥᱮ ᱵᱟᱝ ᱱᱚᱣᱟ ᱠᱟᱛᱷᱟ ᱠᱚ? ᱟᱫᱚᱧ ᱢᱮᱱᱫᱟ, ᱟᱡ ᱵᱟᱵᱟ ᱱᱚᱰᱮᱧ ᱢᱮᱛᱟᱭ ᱠᱟᱱᱟ, ᱱᱤᱛᱚᱜ ᱠᱷᱟᱱ ᱩᱱᱤ ᱟᱡ ᱵᱟᱵᱟ ᱴᱷᱮᱱ ᱜᱮ ᱴᱷᱮᱥᱟᱣᱟ᱾ ᱦᱳᱭ, ᱦᱳᱭ, ᱦᱳᱭ᱾ ᱦᱮᱸ, ᱛᱟᱦᱞᱮ ᱟᱫᱚ ᱱᱩᱭ ᱜᱮ ᱵᱟᱭ ᱞᱟᱦᱟ ᱦᱚᱪᱚᱣᱟᱜ ᱠᱟᱱᱟ, ᱟᱫᱚ ᱪᱤᱠᱟᱹᱛᱮ ᱪᱟᱞᱟᱜᱼᱟ? ᱟᱪᱪᱷᱟ, ᱟᱪᱪᱷᱟ᱾ ᱦᱮᱸ᱾ ᱟᱪᱪᱷᱟ, ᱦᱟᱸᱜ, ᱪᱮᱫ ᱜᱚᱢᱠᱮ, ᱟᱢᱟᱜ ᱧᱩᱛᱩᱢ ᱪᱮᱫ ᱮᱢ ᱞᱟᱹᱭ ᱠᱮᱫᱟ ᱦᱟᱸᱜ? ᱤᱧᱟᱹᱜ ᱫᱚ ᱫᱩᱵᱨᱟᱡᱽ ᱵᱮᱥᱨᱟ᱾ ᱫᱩᱵᱨᱟᱡᱽ ᱵᱮᱥᱨᱟ᱾ ᱟᱹᱛᱩ ᱪᱮᱫ ᱮᱢ ᱞᱟᱹᱭ ᱠᱮᱫ ᱛᱟᱢᱟ? ᱴᱩᱨᱩᱵᱟᱱ᱾ ᱵᱷᱩᱲᱩᱵᱟᱸᱫᱷ? ᱴᱩᱨᱩᱵᱟᱱ, ᱴᱩᱨᱩᱵᱟᱱ, ᱴᱚᱭ ᱫᱚ ᱥᱮ ᱴᱩ᱾ ᱚ, ᱴᱩᱨᱩᱵᱟᱱ᱾ ᱴᱩᱨᱩᱵᱟᱸᱫᱷ᱾ ᱟᱨ ᱨᱟᱭᱯᱩᱨ ᱛᱷᱟᱱᱟ? ᱦᱳᱭ᱾ ᱟᱨ ᱚᱠᱟ ᱚᱧᱪᱚᱞ ᱯᱮ ᱯᱟᱲᱟᱜ ᱠᱟᱱᱟ? ᱨᱟᱭᱯᱩᱨ ᱛᱷᱟᱱᱟ ᱫᱚ ᱵᱟᱝ, ᱵᱟᱨᱤᱠᱩᱞ ᱛᱷᱟᱱᱟ᱾ ᱚ, ᱵᱟᱨᱤᱠᱩᱞ ᱛᱷᱟᱱᱟ᱾ ᱟᱨ ᱪᱮᱫ ᱚᱧᱪᱚᱞ ᱯᱮ ᱯᱟᱲᱟᱜ ᱠᱟᱱᱟ? ᱥᱟᱢᱥᱩᱱᱫᱚᱨᱯᱩᱨ ᱚᱧᱪᱚᱞ᱾ ᱥᱟᱢᱥᱩᱱᱫᱚᱨᱯᱩᱨ ᱚᱧᱪᱚᱞ, ᱟᱪᱪᱷᱟ᱾ ᱴᱷᱤᱠ ᱜᱮᱭᱟ, ᱱᱚᱣᱟ ᱱᱤᱭᱮᱧ ᱛᱩᱱᱠᱷᱤ ᱛᱚᱞᱟᱥ ᱠᱮᱜᱼᱟ, ᱤᱧ ᱵᱚᱦᱩ ᱠᱤᱪᱷᱩ ᱜᱤᱧ ᱵᱩᱡᱽ ᱠᱮᱜᱼᱟ᱾ ᱟᱫᱚ ᱠᱟᱛᱷᱟ ᱦᱩᱭᱩᱜ ᱠᱟᱱᱟ, ᱡᱩᱫᱤᱢ ᱧᱟᱯᱟᱢᱟ ᱥᱮ, ᱟᱫᱚ ᱪᱟᱥᱵᱟᱥ ᱫᱤᱱ ᱠᱟᱱᱟ, ᱚᱠᱟ ᱞᱮᱠᱟᱨᱮᱢ ᱧᱟᱯᱟᱢᱟ? ᱱᱚᱛᱮ ᱦᱤᱡᱩᱜ ᱦᱩᱭᱩᱜ ᱛᱟᱢᱟ ᱛᱚ, ᱟᱨ ᱤᱧ ᱦᱚᱸᱛᱚ ᱚᱱᱠᱟ ᱥᱚᱢᱚᱭ ᱵᱟᱹᱧ ᱧᱟᱢᱮᱜᱼᱟ ᱛᱮᱦᱮᱧ ᱜᱟᱯᱟ ᱦᱟᱸᱜ ᱨᱤᱥᱮᱱᱴ᱾ ᱟᱨ ᱵᱟᱠᱷᱟᱱ ᱱᱚᱜᱼᱚᱭ ᱡᱟᱦᱟᱸ ᱠᱟᱛᱷᱟ ᱠᱚᱢ ᱟᱸᱡᱚᱢ ᱟᱹᱫᱤᱧᱟ ᱢᱚᱪᱟ ᱠᱟᱛᱷᱟ ᱛᱮ, ᱡᱟᱦᱟᱸ ᱛᱤᱱᱟᱹᱜ ᱞᱟᱝ ᱨᱚᱯᱚᱲ ᱠᱮᱫᱟ, ᱡᱩᱫᱤ ᱟᱯᱟᱛᱚᱛᱚ ᱱᱚᱣᱟ ᱜᱮ ᱡᱩᱫᱤ ᱟᱢ ᱯᱟᱨᱢᱤᱥᱚᱱ ᱮᱢ ᱤᱢᱟᱹᱧᱟ, ᱱᱚᱣᱟ ᱜᱤᱧ ᱟᱯᱞᱳᱰ ᱦᱟᱛᱟᱲᱟ, ᱛᱟᱨᱯᱚᱨ ᱦᱚᱭᱛᱳᱧ ᱪᱟᱞᱟᱜᱼᱟ, ᱱᱚᱣᱟ ᱫᱚ ᱦᱩᱭᱩᱜᱼᱟ? ᱦᱳᱭ, ᱢᱟᱱᱮ ᱤᱧ ᱯᱟᱨᱢᱤᱥᱚᱱ ᱫᱚᱧ ᱮᱢᱟᱢᱟ, ᱠᱟᱨᱚᱱ ᱟᱫᱚ ᱥᱚᱴᱷᱤᱠ ᱛᱚᱛᱛᱷᱚ ᱵᱟᱝ ᱚᱸᱰᱮ ᱛᱩᱞᱟᱹ ᱡᱚᱠᱷᱟ ᱛᱮ ᱡᱚᱛᱚ ᱠᱤᱪᱷᱩ ᱵᱟᱝ ᱞᱟᱹᱭ ᱞᱮᱠᱷᱟᱱ ᱱᱚᱣᱟ ᱜᱟᱱᱚᱜ ᱜᱮᱭᱟ? ᱢᱟᱱᱮ ᱵᱟᱝ, ᱚᱱᱟ ᱫᱚ ᱵᱟᱝ ᱜᱟᱱᱚᱜᱼᱟ᱾ ᱟᱫᱚ ᱱᱚᱣᱟ ᱫᱚ ᱦᱟᱸᱜ ᱠᱟᱛᱷᱟ ᱦᱩᱭᱩᱜ ᱠᱟᱱᱟ, ᱢᱤᱫᱴᱮᱱ ᱱᱚᱜᱼᱚᱭ ᱡᱮ ᱟᱢ ᱠᱚ ᱥᱚᱢᱚᱥᱥᱟᱭᱮᱫ ᱢᱮᱭᱟ, ᱱᱚᱣᱟ ᱢᱤᱫᱴᱮᱱ ᱵᱷᱟᱭᱨᱟᱞ ᱞᱮᱱᱠᱷᱟᱱ ᱢᱤᱫᱴᱮᱱ ᱵᱤᱪᱟᱹᱨ ᱞᱮᱠᱟᱱᱟᱜ ᱡᱟᱭᱜᱟ ᱨᱮ ᱪᱟᱞᱟᱜᱼᱟ᱾ ᱟᱨ ᱤᱧ ᱦᱚᱸᱛᱚ ᱦᱟᱸᱜ ᱵᱟᱹᱧ ᱟᱲᱟᱜ ᱜᱤᱰᱤ ᱠᱟᱢ ᱠᱟᱱᱟ ᱥᱮ᱾ ᱡᱚᱠᱷᱚᱱ ᱟᱢᱟᱜ ᱡᱟᱭᱜᱟ ᱨᱮ ᱥᱮ ᱟᱢᱟᱜ ᱵᱤᱥᱚᱭ ᱨᱮ ᱡᱚᱠᱷᱚᱱ ᱜᱮ ᱤᱧ ᱤᱱᱵᱷᱚᱞᱵᱷᱚᱜᱼᱟ ᱥᱮ, ᱟᱢ ᱫᱚ ᱥᱚᱢᱯᱩᱨᱱᱚᱧ ᱠᱩᱞᱤ ᱢᱮᱭᱟ, ᱟᱢᱟᱜ ᱫᱩᱠ ᱛᱮᱛᱟᱝ ᱪᱮᱫ ᱠᱟᱱ ᱛᱟᱢᱟ? ᱨᱮᱭᱟᱲ ᱨᱟᱵᱟᱝ ᱪᱮᱫ ᱠᱟᱱᱟ, ᱫᱩᱠ ᱛᱮᱛᱟᱝ ᱪᱮᱫ ᱠᱟᱱᱟ? ᱟᱫᱚ ᱡᱟᱥᱴ ᱱᱚᱣᱟ ᱢᱤᱫᱴᱮᱱ ᱤᱧ ᱟᱲᱟᱜ ᱞᱮᱠᱷᱟᱱ ᱪᱮᱠᱟ ᱢᱤᱫᱴᱮᱱ ᱵᱤᱪᱟᱹᱨ ᱡᱟᱭᱜᱟ ᱨᱮ ᱪᱟᱞᱟᱜᱼᱟ᱾ ᱪᱟᱞᱟᱜᱼᱟ, ᱦᱳᱭ, ᱟᱫᱚ ᱦᱳᱭ, ᱟᱫᱚ ᱦᱳᱭᱛᱳ ᱛᱮᱦᱮᱧ ᱦᱳᱭᱛᱳ ᱱᱚᱣᱟ ᱟᱲᱟᱜ ᱠᱤᱫᱟᱹᱧ, ᱛᱟᱨᱯᱚᱨ ᱦᱳᱭᱛᱳ ᱜᱟᱯᱟ ᱢᱮᱭᱟᱝ ᱟᱞᱟᱝ, ᱟᱢ ᱜᱮᱢ ᱦᱮᱡ ᱮᱱᱟ ᱠᱤᱝᱵᱟ ᱤᱧ ᱜᱤᱧ ᱪᱟᱞᱟᱣ ᱮᱱᱟ, ᱱᱚᱣᱟ ᱱᱤᱭᱮ ᱟᱫᱚ ᱵᱤᱥᱛᱟᱨ ᱛᱮ ᱟᱨᱚ ᱞᱟᱝ ᱨᱚᱯᱚᱲᱟ᱾ ᱨᱚᱯᱚᱲᱟ, ᱦᱮᱸ᱾ ᱢᱤᱫᱴᱮᱱ ᱢᱮᱥᱮᱡᱽ ᱛᱚ ᱪᱟᱞᱟᱜᱼᱟ, ᱢᱤᱫᱴᱮᱱ ᱦᱚᱲ ᱛᱚᱠᱚ ᱟᱹᱭᱞᱟᱹ ᱯᱟᱹᱭᱞᱟᱹᱭᱟᱠᱚ, ᱵᱤᱪᱟᱹᱨᱟᱠᱚ, ᱱᱚᱣᱟ ᱟᱛᱳ ᱨᱮ ᱢᱤᱫᱴᱮᱱ ᱱᱚᱝᱠᱟ ᱠᱟᱛᱮᱫ ᱢᱮᱱᱟᱭᱟ, ᱟᱹᱰᱤ ᱫᱩᱠ ᱨᱮ ᱢᱮᱱᱟᱭᱟ, ᱟᱹᱰᱤ ᱥᱚᱢᱚᱥᱥᱟ ᱨᱮ ᱢᱮᱱᱟᱭᱟ, ᱱᱚᱣᱟ ᱠᱷᱚᱡ ᱛᱚ ᱵᱩᱡᱟᱠᱚ ᱱᱟᱥᱮᱱᱟᱜ᱾ ᱱᱟᱥᱮᱱᱟᱜ ᱠᱚ ᱵᱩᱡᱟ, ᱦᱮᱸ᱾ ᱟᱫᱚ ᱡᱟᱦᱟᱸ ᱛᱤᱱᱟᱹᱜ ᱦᱚᱲ ᱟᱢᱮᱢ ᱟᱨᱫᱟᱥ ᱠᱟᱫ ᱠᱚᱣᱟ, ᱢᱮᱱ ᱠᱟᱫ ᱠᱚᱣᱟ, ᱩᱱᱠᱩ ᱠᱚ ᱢᱮᱱᱟ, "ᱵᱟᱝ, ᱱᱤᱛᱚᱜ ᱟᱞᱮ ᱠᱚᱴᱷᱮᱱᱮ ᱟᱨᱫᱟᱥ ᱞᱮᱱᱟ ᱥᱮ ᱟᱞᱮ ᱡᱟᱭᱦᱳᱠ ᱚᱠᱟ ᱦᱟᱹᱵᱤᱡ ᱠᱚ ᱤᱫᱤ ᱠᱟᱫᱟ ᱠᱟᱹᱢᱤ, ᱱᱤᱛᱚᱜ ᱦᱳᱭᱛᱳ ᱚᱱᱟ ᱥᱩᱨᱟᱦᱟ ᱵᱟᱭ ᱧᱟᱢ ᱟᱠᱟᱫ ᱛᱮ ᱢᱤᱰᱤᱭᱟ ᱦᱟᱹᱵᱤᱡ ᱮ ᱪᱟᱞᱟᱜ ᱠᱟᱱᱟ᱾" ᱦᱮᱸ, ᱦᱳᱭ, ᱦᱳᱭ᱾ ᱴᱷᱤᱠ ᱜᱮᱭᱟ᱾ ᱠᱟᱛᱷᱟ ᱫᱚ ᱚᱱᱠᱟ ᱜᱮ᱾ ᱤᱧ ᱫᱚ ᱢᱟᱱᱮ ᱱᱚᱣᱟ ᱢᱟᱱᱮ ᱢᱩᱪᱟᱹᱫ ᱨᱮᱱᱟᱜ ᱪᱮᱥᱴᱟ ᱠᱟᱹᱫᱟᱹᱧ, ᱢᱩᱪᱟᱹᱫ ᱜᱤᱭᱟᱹᱧ᱾ ᱟᱪᱪᱷᱟ, ᱟᱪᱪᱷᱟ, ᱟᱪᱪᱷᱟ᱾ ᱦᱮᱸ᱾ ᱴᱷᱤᱠ ᱜᱮᱭᱟ, ᱟᱫᱚ ᱟᱹᱰᱤ ᱢᱟᱨᱟᱝ ᱢᱟᱨᱟᱝ ᱦᱚᱲ ᱴᱷᱮᱱ ᱮᱢ ᱫᱟᱹᱲ ᱪᱟᱞᱟᱣ ᱟᱠᱟᱱᱟ, ᱡᱟᱦᱟᱸ ᱠᱟᱛᱷᱟᱢ ᱞᱟᱹᱭ ᱠᱮᱜᱼᱟ ᱟᱵᱚᱨᱮᱱ ᱱᱤᱛᱭᱟᱱᱚᱱᱫᱚ ᱦᱮᱢᱵᱨᱚᱢ ᱜᱚᱢᱠᱮ᱾ ᱩᱱ ᱢᱟᱨᱟᱝ ᱢᱤᱫᱴᱮᱡ ᱟᱵᱚᱨᱮᱱ ᱤᱭᱟᱹ ᱦᱚᱲᱮ ᱛᱟᱦᱮᱸ ᱠᱟᱱᱟ᱾ ᱟᱨ ᱚᱱᱟ ᱯᱚᱨᱮ ᱱᱚᱜᱼᱚᱭ ᱡᱟᱦᱟᱸ ᱱᱤᱛᱚᱜ ᱜᱮ ᱩᱯᱨᱩᱢ ᱞᱟᱹᱭ ᱟᱹᱫᱤᱧᱟ, ᱵᱟᱸᱠᱩᱲᱟ ᱡᱟᱦᱟᱸᱭ ᱡᱮᱞᱟ ᱜᱚᱰᱮᱛ ᱢᱟᱱᱚᱛᱟᱱ ᱵᱤᱯᱞᱚᱵ ᱥᱚᱨᱮᱱ ᱜᱚᱢᱠᱮ, ᱟᱡ ᱵᱟᱵᱟ, ᱢᱟᱱᱮ ᱟᱭᱟᱜ ᱵᱟᱠᱷᱳᱞ ᱜᱮ, ᱟᱭᱟᱜ ᱜᱷᱟᱨᱚᱸᱡᱽ ᱜᱮᱢ ᱪᱟᱞᱟᱣ ᱟᱠᱟᱱᱟ, ᱮᱱᱛᱮ ᱨᱮᱦᱚᱸ ᱱᱚᱣᱟ ᱨᱮᱱᱟᱜ ᱥᱩᱨᱟᱦᱟ ᱵᱟᱝ ᱧᱟᱢ ᱟᱠᱟᱱᱟ᱾ ᱵᱟᱝ ᱧᱟᱢ ᱟᱠᱟᱱᱟ᱾ ᱟᱨᱚ ᱟᱠᱷᱤᱞ ᱵᱷᱟᱨᱚᱛᱤᱭᱚ ᱵᱤᱠᱟᱥ ᱯᱚᱨᱤᱥᱚᱫᱽ ᱩᱱᱤ ᱟᱨᱚ 10,000 ᱴᱟᱠᱟᱭ ᱠᱚᱭ ᱟᱠᱟᱫ ᱢᱮᱭᱟ, ᱚᱛᱷᱚᱪᱚ ᱵᱟᱭ ᱠᱟᱹᱢᱤ ᱫᱟᱲᱮᱭᱟᱜ ᱠᱟᱱᱟ᱾ ᱟᱨᱚ ᱱᱩᱠᱩ ᱥᱳᱞᱳ ᱟᱱᱟ ᱵᱟᱞᱟ ᱢᱟᱠᱚ ᱠᱚᱭ ᱟᱠᱟᱫ ᱢᱮ 70,000 ᱴᱟᱠᱟ᱾ ᱦᱮᱸ᱾ ᱟᱫᱚ ᱟᱹᱰᱤ ᱢᱟᱨᱟᱝ ᱥᱚᱢᱚᱥᱥᱟ ᱨᱮ ᱢᱮᱱᱟᱜ ᱫᱚ ᱢᱮᱱᱟᱜ ᱢᱮᱭᱟ᱾ ᱟᱫᱚ ᱴᱷᱤᱠ ᱜᱮᱭᱟ, ᱟᱢ ᱡᱩᱫᱤ ᱯᱟᱨᱢᱤᱥᱚᱱ ᱮᱢ ᱤᱢᱟᱹᱧᱟ, ᱱᱚᱣᱟ ᱱᱟᱥᱮᱱᱟᱜ ᱤᱧ ᱟᱲᱟᱜ ᱠᱮᱭᱟ, ᱟᱨ ᱟᱲᱟᱜ ᱞᱮᱠᱷᱟᱱ ᱪᱮᱠᱟ ᱱᱟᱥᱮᱱᱟᱜ ᱪᱚᱨᱪᱟ ᱨᱮ ᱦᱤᱡᱩᱜᱼᱟ, ᱟᱨ ᱞᱟᱝ ᱧᱟᱯᱟᱢᱟ ᱜᱟᱯᱟ ᱢᱮᱭᱟᱝ᱾ ᱦᱮᱸ᱾ ᱢᱟᱱᱮ ᱡᱟᱦᱟᱸ ᱫᱤᱱ ᱦᱤᱞᱳᱜ ᱟᱢᱮᱢ ᱥᱚᱢᱚᱭᱚᱜ ᱠᱟᱱᱟ ᱥᱮ ᱤᱧ ᱥᱚᱢᱚᱭᱚᱜ ᱠᱟᱱᱟ, ᱮᱠ ᱟᱢᱮᱢ ᱪᱟᱞᱟᱜᱼᱟ ᱥᱮ ᱤᱧᱤᱧ ᱪᱟᱞᱟᱜᱼᱟ, ᱱᱚᱣᱟ ᱫᱚᱞᱟᱝ ᱜᱟᱞᱢᱟᱨᱟᱣᱟ᱾ ᱢᱮᱱᱠᱷᱟᱱ ᱢᱤᱫᱴᱮᱡ ᱪᱚᱨᱪᱟ ᱨᱮᱛᱚ ᱦᱮᱡ ᱦᱚᱪᱚᱣᱟᱱ, ᱦᱚᱲ ᱠᱚ ᱵᱩᱡᱽ ᱦᱚᱪᱚᱣᱟᱱ᱾ ᱦᱮᱸ, ᱤᱧ ᱡᱮ ᱩᱱᱫᱤᱱ ᱠᱷᱚᱡ ᱢᱤᱫᱴᱮᱱ 2015 ᱠᱷᱚᱡ ᱥᱳᱥᱚᱱ ᱨᱮ, ᱚᱛᱛᱟᱪᱟᱨ ᱨᱮ ᱢᱮᱱᱟᱭᱟ᱾ ᱟᱪᱪᱷᱟ, ᱴᱷᱤᱠ ᱜᱮᱭᱟ᱾ ᱟᱨ ᱵᱟᱹᱠᱤ ᱠᱚ ᱡᱟᱦᱟᱸᱭ ᱠᱚ ᱦᱟᱸᱜ ᱮᱢ ᱞᱟᱹᱭ ᱠᱮᱫ ᱛᱟᱠᱚᱣᱟ ᱧᱩᱛᱩᱢ, ᱤᱧᱤᱧ ᱪᱮᱥᱴᱟᱭᱟ ᱡᱮ ᱩᱱᱠᱩ ᱠᱚᱦᱚᱸ ᱥᱴᱮᱴᱢᱮᱱᱴ ᱤᱧ ᱦᱟᱛᱟᱣ ᱛᱟᱠᱚᱣᱟ ᱥᱮᱧ ᱠᱩᱠᱞᱤ ᱨᱚᱯᱚᱲᱟ ᱡᱮ ᱱᱚᱣᱟ ᱨᱮᱱᱟᱜ ᱵᱤᱪᱟᱹᱨ ᱪᱮᱫᱟᱜ ᱵᱟᱝ ᱞᱟᱦᱟᱜ ᱠᱟᱱᱟ, ᱟᱨ ᱥᱟᱹᱨᱤᱜᱮ ᱱᱩᱭ ᱦᱚᱲ ᱟᱯᱮ ᱴᱷᱮᱱᱮ ᱨᱟᱜ ᱞᱮᱫᱟᱭ ᱥᱮ ᱵᱟᱭ ᱨᱟᱜ ᱞᱮᱫᱟ, ᱟᱨ ᱱᱚᱝᱠᱟᱱ ᱠᱟᱛᱷᱟ ᱠᱚᱭ ᱞᱟᱹᱭᱮᱫ ᱫᱚ ᱪᱮᱫ ᱵᱮᱯᱟᱨ ᱠᱟᱱᱟ? ᱥᱟᱹᱨᱤ ᱥᱮ ᱱᱟᱥᱮ? ᱥᱟᱹᱨᱤ ᱥᱮ ᱱᱟᱥᱮ, ᱦᱳᱭ, ᱤᱧ ᱛᱚ ᱡᱟᱸᱪ ᱞᱟᱜᱟᱣ ᱤᱧᱟᱹ ᱥᱮ᱾ ᱟᱢᱟᱜ ᱠᱟᱛᱷᱟ ᱛᱤᱱᱟᱹᱜ ᱜᱟᱱ ᱥᱟᱹᱨᱤᱭᱟ, ᱟᱠᱚ ᱛᱤᱱᱟᱹᱜ ᱜᱟᱱ ᱠᱚ ᱵᱩᱡᱽ ᱫᱟᱲᱮ ᱠᱟᱣᱫᱟ ᱥᱮ ᱟᱢᱜᱮ ᱵᱷᱩᱞᱮᱢ ᱞᱟᱹᱭᱮᱫᱟ, ᱱᱚᱣᱟ ᱛᱚ ᱢᱤᱫᱴᱮᱱ ᱵᱤᱪᱟᱹᱨᱚᱜᱼᱟ᱾ ᱢᱳᱴ ᱠᱟᱛᱷᱟ ᱢᱤᱫᱴᱮᱱ ᱵᱤᱪᱟᱹᱨ ᱦᱩᱭᱩᱜ ᱫᱚᱨᱠᱟᱨ᱾ ᱮᱠᱟᱞ ᱵᱤᱪᱟᱹᱨ ᱦᱩᱭᱩᱜ ᱫᱚᱨᱠᱟᱨ᱾ ᱤᱧ ᱫᱚ ᱩᱱᱠᱩ ᱦᱚᱲ ᱠᱚ ᱡᱮᱢᱚᱱ ᱠᱚ ᱫᱩᱲᱩᱵ ᱢᱟ᱾ ᱟᱪᱪᱷᱟ, ᱟᱪᱪᱷᱟ, ᱟᱪᱪᱷᱟ᱾ ᱚᱱᱟ ᱠᱚ ᱛᱩᱞᱟᱹ ᱡᱚᱠᱷᱟᱭ ᱢᱟ᱾ ᱟᱪᱪᱷᱟ, ᱛᱟᱦᱞᱮ ᱰᱟᱹᱱ ᱫᱚ ᱟᱢ ᱜᱮᱠᱚ ᱫᱚᱥ ᱟᱠᱟᱫ ᱢᱮᱭᱟ, ᱦᱟᱝ? ᱦᱳᱭ, ᱤᱧ ᱜᱮᱠᱚ ᱫᱚᱥ ᱟᱠᱟᱫᱤᱧᱟ᱾ ᱟᱫᱚ ᱦᱚᱸᱜᱼᱚ ᱱᱟ ᱡᱩᱫᱤ ᱱᱟᱥᱮᱱᱟᱜ ᱮᱢ ᱞᱟᱹᱭᱟᱹᱧ ᱠᱮᱭᱟ ᱡᱮ ᱪᱮᱫ ᱦᱚᱴᱟᱛ ᱟᱪᱠᱟ ᱜᱮᱠᱚ ᱫᱚᱥ ᱜᱚᱫ ᱠᱮᱫ ᱢᱮᱭᱟ ᱱᱩᱭ ᱜᱮ ᱰᱟᱹᱱ, ᱥᱮ ᱩᱱ ᱥᱚᱢᱚᱭ ᱯᱮ ᱡᱷᱟᱢᱮᱞᱟᱭᱮᱱᱟ ᱠᱤ ᱡᱟᱦᱟᱱᱟᱜ ᱠᱚ ᱧᱟᱢ ᱠᱮᱫ ᱢᱮᱭᱟ ᱚᱱᱠᱟᱱ ᱥᱚᱢᱚᱭ ᱨᱮ? ᱵᱟᱝ, ᱚᱱᱟ ᱪᱮᱫ ᱦᱚᱸ ᱵᱟᱹᱱᱩᱜᱼᱟ᱾ ᱚᱱᱟ ᱫᱚ ᱢᱤᱫᱴᱟᱝ ᱡᱩᱠᱛᱤ ᱛᱟᱞᱟᱨᱮ ᱪᱟᱞᱟᱜ ᱠᱟᱱᱟ᱾ ᱠᱟᱨᱚᱱ ᱫᱚ ᱟᱞᱮ ᱚᱲᱟᱜ ᱨᱮᱜᱮ ᱢᱤᱫᱴᱟᱝ ᱵᱷᱟᱹᱡᱤ ᱜᱤᱫᱽᱨᱟᱹ ᱚᱥᱩᱥᱛᱷᱚᱭ ᱛᱟᱦᱮᱸ ᱠᱟᱱᱟ᱾ ᱢᱟᱱᱮ ᱩᱱᱤ ᱫᱚ ᱢᱟᱱᱮ ᱟᱹᱰᱤ ᱨᱚᱠᱚᱢ ᱫᱟᱹᱫ ᱪᱮᱫ ᱠᱚ ᱛᱟᱦᱮᱸ ᱠᱟᱱ ᱛᱟᱭᱟ, ᱵᱩᱡᱽᱫᱟᱢ? ᱟᱪᱪᱷᱟ᱾ ᱟᱫᱚ ᱤᱱᱠᱟᱹ ᱤᱱᱠᱟᱹ ᱛᱮ 3 ᱥᱮᱨᱢᱟ ᱜᱟᱱ ᱚᱱᱠᱟ ᱜᱮ ᱜᱚᱞᱟᱜᱼᱟᱭ, ᱵᱮᱥᱚᱜᱼᱟᱭ, ᱟᱨᱚ ᱦᱩᱭᱩᱜ ᱛᱟᱭᱟ᱾ ᱦᱮᱸ᱾ ᱦᱮᱸ, ᱛᱟᱦᱞᱮ ᱞᱟᱥᱴ ᱨᱮ ᱜᱚᱛᱚᱭᱮᱱᱟᱭ ᱛᱚ᱾ ᱟᱪᱪᱷᱟ, ᱟᱯᱮ ᱵᱟᱠᱷᱳᱞ ᱨᱮᱱ ᱜᱮ? ᱟᱞᱮ ᱵᱟᱠᱷᱳᱞ ᱨᱮᱱ ᱜᱮ᱾ ᱦᱮᱸ, ᱟᱫᱚ ᱩᱱᱤ ᱢᱟᱹᱡᱷᱤ ᱮᱠᱷᱟᱱᱮ ᱞᱟᱹᱞᱟᱹᱭ ᱠᱟᱱᱟ ᱡᱮ ᱚᱱᱟ ᱫᱚ ᱤᱧ ᱚᱲᱟᱜ ᱜᱚᱢᱠᱮ ᱴᱷᱮᱱ ᱞᱟᱦᱟ ᱫᱚ ᱩᱱᱤ ᱢᱟᱹᱡᱷᱤ ᱨᱤᱱᱤᱡ ᱦᱮᱡ ᱟᱠᱟᱱᱟ, ᱦᱮᱡ ᱮᱱᱟᱭ᱾ ᱟᱫᱚ ᱢᱮᱱᱫᱟ, "ᱦᱮᱸ ᱯᱩᱱᱭᱟᱹ, ᱱᱚᱣᱟ ᱠᱚᱫᱚ ᱯᱮ ᱠᱩᱥᱤᱭᱟᱜ ᱠᱟᱱᱟ?" ᱦᱮᱸ, ᱟᱫᱚ ᱢᱮᱱᱫᱟ, "ᱪᱮᱫ? ᱱᱚᱜᱼᱚᱭ ᱩᱱ ᱫᱤᱱ ᱠᱷᱚᱱ ᱨᱩᱣᱟᱹᱜ ᱠᱟᱱ ᱛᱟᱯᱮ ᱫᱚᱭ, ᱱᱚᱣᱟ ᱫᱚ ᱵᱟᱯᱮ ᱧᱮᱞ ᱯᱷᱟᱨᱪᱟᱭᱟ? ᱵᱟᱯᱮ ᱜᱚᱴᱟᱭᱟ?" ᱟᱫᱚ ᱩᱱᱨᱮ ᱤᱧ ᱨᱮᱱ ᱚᱲᱟᱜ ᱜᱚᱢᱠᱮ ᱞᱟᱹᱭᱫᱟ, ᱱᱚᱣᱟ ᱫᱚ ᱤᱧ ᱫᱚ ᱪᱮᱫ ᱮᱢ ᱢᱤᱛᱟᱹᱧ ᱠᱟᱱᱟ ᱱᱚᱣᱟ ᱫᱚ? ᱟᱪᱪᱷᱟ᱾ ᱦᱮᱸ᱾ ᱛᱟᱦᱞᱮ ᱤᱧ ᱢᱮᱛᱟᱫᱮ ᱠᱟᱱᱟ, ᱩᱱᱤ ᱫᱚ ᱟᱫᱚ ᱩᱛᱛᱚᱨ ᱵᱟᱭ ᱮᱢ ᱞᱮᱫᱟ᱾ ᱟᱪᱪᱷᱟ, ᱤᱱᱟᱹ ᱯᱚᱨᱮ ᱟᱹᱭᱩᱵ ᱵᱮᱲᱟ ᱱᱟᱜ ᱠᱷᱟᱱ ᱟᱞᱮᱭᱤᱡ ᱜᱮ ᱛᱟᱞᱟᱭᱤᱡ ᱦᱚᱦᱚ ᱟᱹᱫᱤᱧᱟᱭ᱾ ᱢᱤᱛᱟᱹᱧ ᱠᱟᱱᱟᱭ, ᱥᱤᱵᱩ ᱞᱟᱹᱭᱫᱟᱭ, ᱟᱞᱮ 16 ᱟᱱᱟ ᱵᱷᱟᱲᱟ, ᱡᱚᱢ᱾ ᱟᱢᱟᱝ ᱫᱚ ᱠᱷᱟᱹᱞᱤ 3500 ᱴᱟᱠᱟ ᱞᱟᱜᱟᱣ ᱢᱮᱭᱟ᱾ ᱟᱪᱪᱷᱟ᱾ ᱦᱮᱸ, ᱦᱟᱸᱰᱮ ᱤᱭᱟᱹ ᱠᱷᱚᱨᱚᱪ, ᱢᱟᱱᱮ ᱡᱟᱱᱟᱜ ᱠᱷᱚᱨᱚᱪ᱾ ᱦᱮᱸ, ᱦᱮᱸ, ᱚᱱᱟ ᱡᱟᱱ ᱡᱟᱦᱟᱸ ᱠᱚ ᱯᱟᱸᱡᱟᱭᱮᱫ ᱠᱚᱫᱚ ᱵᱟᱝ? ᱦᱮᱸ, ᱦᱮᱸ, ᱦᱮᱸ᱾ ᱟᱪᱪᱷᱟ᱾ ᱟᱪᱪᱷᱟ, ᱤᱱᱠᱟᱹ ᱜᱮ ᱛᱟᱦᱚᱞᱮ᱾ ᱦᱚᱦᱚ ᱡᱟᱣᱨᱟ ᱠᱮᱫ ᱠᱚᱣᱟ ᱞᱮ ᱡᱚᱛᱚ, ᱡᱟᱣᱨᱟ ᱠᱮᱫ ᱠᱚᱣᱟ᱾ ᱟᱫᱚᱧ ᱢᱮᱱᱫᱟ, ᱟᱫᱚ ᱢᱮᱢᱮᱱ ᱠᱟᱱᱟ, ᱛᱟᱦᱚᱞᱮ ᱪᱮᱫ ᱦᱩᱭᱩᱜᱼᱟ? ᱟᱢ ᱜᱮ ᱡᱩᱠᱛᱤ ᱞᱟᱹᱭ ᱛᱟᱵᱚᱱ ᱢᱮ᱾ ᱟᱫᱚᱭ ᱢᱮᱱᱫᱟ, ᱢᱟᱱᱮ, 1500 ᱴᱟᱠᱟ ᱞᱟᱜᱟᱜᱼᱟ᱾ ᱢᱟᱱᱮ, ᱯᱮᱭᱟ ᱟᱛᱳ ᱨᱮᱱ ᱵᱚᱱ ᱵᱷᱮᱡᱟ ᱠᱚᱣᱟ᱾ ᱟᱪᱪᱷᱟ᱾ ᱦᱮᱸ᱾ ᱛᱟᱦᱚᱞᱮ ᱟᱫᱚ ᱡᱚᱠᱷᱚᱱ ᱢᱮᱱ ᱟᱠᱟᱫᱟ, ᱵᱟᱛᱟᱣ ᱦᱚᱸ ᱦᱩᱭᱩᱜ ᱠᱟᱱᱟ᱾ ᱟᱨ ᱚᱸᱰᱮ ᱠᱟᱛᱷᱟᱧ ᱦᱤᱲᱤᱧ ᱮᱫᱟ, ᱦᱤᱲᱤᱧ ᱫᱟᱹᱧ ᱠᱟᱹᱴᱤᱡ᱾ ᱞᱟᱹᱭ ᱢᱮ, ᱫᱤᱥᱟᱹᱭ ᱢᱮ᱾ ᱢᱮᱱᱫᱟᱭ, ᱥᱟᱨᱴᱤᱯᱷᱤᱠᱮᱴ ᱚᱸᱰᱮ ᱮᱢᱚᱜ ᱠᱟᱱᱟ᱾ ᱚᱠᱚᱭ ᱥᱟᱨᱴᱤᱯᱷᱤᱠᱮᱴ ᱮᱢᱚᱜ ᱠᱟᱱᱟ? ᱦᱟᱹᱱᱤ ᱡᱟᱱ᱾ ᱪᱷᱚᱠᱟ ᱡᱟᱱ᱾ ᱦᱮᱸ᱾ ᱪᱮᱫ ᱥᱟᱨᱴᱤᱯᱷᱤᱠᱮᱴ ᱮᱢᱚᱜᱼᱟ? ᱥᱟᱵ ᱨᱮᱱᱟᱜ᱾ ᱚ, ᱢᱟᱱᱮ ᱟᱭᱟᱜ ᱥᱟᱨᱴᱤᱯᱷᱤᱠᱮᱴ ᱢᱮᱱᱟᱜᱼᱟ ᱥᱮ ᱱᱩᱭᱤᱧ ᱥᱟᱵ ᱠᱮᱫᱮᱭᱟ ᱵᱚᱞᱮ ᱢᱤᱫᱴᱮᱱ ᱥᱟᱨᱴᱤᱯᱷᱤᱠᱮᱴ ᱱᱚᱜᱼᱚᱭ? ᱦᱳᱭ, ᱦᱳᱭ, ᱱᱩᱭᱟᱜ ᱦᱳᱭ, ᱱᱚᱣᱟ ᱚᱱᱠᱟᱱᱟᱜ᱾ ᱧᱩᱛᱩᱢ ᱨᱟᱠᱟᱵ ᱮᱱ ᱛᱟᱭᱟ, ᱱᱩᱭ ᱠᱟᱱᱟᱭ ᱰᱟᱹᱱ, ᱢᱤᱫᱴᱮᱱ ᱠᱟᱜᱚᱡᱽ ᱮ ᱮᱢᱟ ᱠᱚ ᱠᱟᱱᱟ, ᱚᱱᱠᱟ? ᱦᱮᱸ᱾ ᱛᱟᱦᱚᱞᱮ ᱟᱫᱚ ᱱᱚᱰᱮ ᱪᱮᱫ ᱠᱚ ᱞᱟᱜᱟᱜᱼᱟ? ᱛᱟᱦᱚᱞᱮ ᱰᱤᱢᱤ ᱠᱟᱜᱚᱡᱽ ᱟᱹᱜᱩ ᱦᱩᱭᱩᱜᱼᱟ᱾ ᱰᱮᱢᱤ ᱠᱟᱜᱚᱡᱽ? ᱦᱮᱸ᱾ ᱟᱪᱪᱷᱟ᱾ ᱰᱤᱢᱤ ᱞᱮ ᱟᱹᱜᱩ ᱠᱮᱫᱟ᱾ ᱵᱩᱡᱽ ᱫᱟᱢ? ᱰᱤᱢᱤ ᱞᱮ ᱟᱹᱜᱩ ᱠᱮᱫᱟ᱾ ᱦᱮᱸ, ᱦᱮᱸ, ᱦᱮᱸ᱾ ᱛᱟᱦᱚᱞᱮ ᱰᱤᱢᱤ ᱟᱛᱮᱫ ᱫᱚᱞᱮ ᱪᱟᱞᱟᱣᱮᱱᱟ᱾ ᱪᱟᱞᱟᱣᱮᱱ ᱠᱷᱟᱱ ᱟᱫᱚ ᱦᱟᱸᱰᱮ ᱠᱷᱟᱱ ᱞᱮ ᱟᱬᱜᱚᱭᱮᱱᱟ᱾ ᱟᱫᱚ ᱠᱷᱟᱱ ᱟᱞᱮ ᱪᱟᱞᱟᱜ ᱜᱮᱭᱟ ᱢᱮᱱᱫᱟ, ᱱᱩᱭ ᱴᱷᱮᱱ ᱫᱚ ᱵᱟᱝ, ᱦᱟᱹᱱᱤ ᱴᱷᱮᱱ᱾ ᱟᱫᱚ ᱩᱱᱨᱮ ᱢᱟᱹᱡᱷᱤ ᱞᱟᱹᱭᱫᱟ, ᱵᱟᱝ, ᱱᱩᱭ ᱜᱮ ᱠᱟᱡᱮ ᱡᱩᱛᱮ ᱧᱮᱞᱟ᱾ ᱟᱪᱪᱷᱟ᱾ ᱟᱪᱪᱷᱟ, ᱟᱪᱪᱷᱟ, ᱤᱱᱟᱹ ᱠᱟᱛᱮᱫ ᱟᱞᱮ ᱞᱮ ᱪᱟᱞᱟᱣ ᱞᱮᱱᱟ, ᱛᱩᱯᱩ ᱦᱤᱡᱩᱜ ᱯᱮ ᱫᱚ᱾ ᱛᱩᱯᱩ ᱦᱤᱡᱩᱜ ᱯᱮ᱾ ᱟᱨ ᱦᱮᱡ ᱠᱟᱛᱮ ᱵᱚᱱ ᱧᱮᱞ ᱦᱚᱪᱚᱭᱮᱭᱟ᱾ ᱛᱟᱦᱞᱮ ᱯᱮ ᱯᱩᱱ ᱦᱚᱲ ᱠᱚ ᱛᱟᱦᱮᱸᱭᱮᱱᱟ, ᱟᱞᱮ ᱫᱚᱞᱮ ᱪᱟᱞᱟᱣ ᱮᱱᱟ᱾ ᱦᱳᱭ᱾ ᱦᱮᱸ᱾ ᱪᱟᱞᱟᱣᱮᱱ ᱠᱷᱟᱱᱞᱮ ᱟᱹᱰᱤ ᱜᱷᱟᱹᱲᱤᱡ ᱤᱭᱟᱹ ᱵᱟᱲᱟ ᱮᱫᱟ, ᱦᱟᱱᱛᱮ ᱱᱟᱛᱮ, ᱚᱱᱟ ᱥᱟᱠᱟᱢ ᱨᱮ ᱦᱟᱱᱛᱮ ᱡᱚᱫ ᱮᱫᱟ, ᱱᱟᱛᱮ ᱡᱚᱫ ᱮᱫᱟ᱾ ᱥᱩᱱᱩᱢᱮ ᱫᱩᱞᱟᱜ ᱠᱟᱱᱟ ᱵᱟᱝ? ᱪᱮᱫ ᱨᱟᱠᱟᱵ ᱠᱟᱱᱟ, ᱵᱟᱝ ᱨᱟᱠᱟᱵ ᱠᱟᱱᱟ, ᱢᱩᱲᱭᱟᱹᱣ ᱮᱫᱟᱭ, ᱥᱚᱡᱟᱣ ᱮᱫᱟᱭ᱾ ᱦᱮᱸ, ᱦᱮᱸ᱾ ᱟᱪᱪᱷᱟ, ᱦᱳᱭ, ᱦᱳᱭ, ᱦᱳᱭ᱾ ᱛᱟᱦᱞᱮ ᱚᱱᱟ ᱠᱚ ᱵᱟᱝ ᱡᱩᱛᱩᱜ ᱠᱟᱱᱟ, ᱢᱟᱡᱷᱮ ᱢᱟᱡᱷᱮ ᱚᱲᱟᱜ ᱥᱮᱫ ᱵᱚᱞᱚᱱ ᱠᱟᱱᱟ᱾ ᱦᱮᱸ, ᱦᱮᱸ, ᱫᱟᱜᱽ ᱵᱟᱝ ᱨᱟᱠᱟᱵ ᱠᱟᱱ ᱛᱟᱭᱟ᱾ ᱦᱮᱸ, ᱚᱲᱟᱜ ᱥᱮᱫ ᱵᱚᱞᱚᱱ ᱠᱟᱱᱟ, ᱛᱟᱦᱞᱮ ᱯᱟᱹᱣᱨᱟᱹ ᱢᱚᱪᱚᱜ ᱟᱹᱜᱩᱭᱮᱫᱟ᱾ ᱯᱟᱹᱣᱨᱟᱹᱭ ᱢᱟᱹᱨ ᱟᱹᱜᱩᱭᱮᱫᱟ ᱵᱟᱝ? ᱦᱮᱸ, ᱦᱮᱸ᱾ ᱟᱨ ᱵᱟᱠᱷᱟᱱ ᱢᱚᱱᱛᱨᱚ ᱡᱟᱹᱱᱤᱡ ᱵᱟᱝ ᱟᱲᱟᱝᱚᱜ ᱠᱟᱱ ᱛᱟᱭᱟ᱾ ᱵᱟᱝ ᱟᱲᱟᱝᱚᱜ ᱠᱟᱱᱟ᱾ ᱟᱪᱪᱷᱟ᱾ ᱟᱪᱪᱷᱟ, ᱤᱱᱠᱟᱹ ᱠᱟᱛᱮ ᱛᱟᱦᱞᱮ ᱟᱫᱚ ᱟᱞᱮ ᱦᱩᱰᱤᱧ ᱚᱲᱟᱜ, ᱢᱟᱨᱟᱝ ᱚᱲᱟᱜ ᱵᱟᱪᱷᱟᱣ ᱮᱱᱟ᱾ ᱟᱪᱪᱷᱟ᱾ ᱦᱮᱸ᱾ ᱛᱟᱦᱞᱮ ᱦᱩᱰᱤᱧ ᱚᱲᱟᱜ ᱨᱮ ᱵᱚᱞᱚᱭᱮᱱᱟᱭ᱾ ᱚᱡᱷᱟ ᱢᱟᱱᱮ ᱚᱱᱟ ᱚᱠᱚᱭ ᱵᱚᱞᱚᱭᱮᱱᱟ? ᱚ, ᱢᱟᱱᱮ ᱦᱩᱰᱤᱧ ᱚᱲᱟᱜ ᱢᱟᱱᱮ ᱟᱞᱮ ᱫᱟᱫᱩ ᱠᱚᱴᱷᱮᱡ᱾ ᱚ, ᱢᱟᱱᱮ ᱚᱸᱰᱮ ᱠᱷᱚᱡ ᱜᱮ ᱞᱟᱹᱭᱟᱫ ᱯᱮᱭᱟ ᱡᱮ ᱱᱩᱠᱩ ᱠᱟᱱᱟ ᱠᱚ? ᱦᱮᱸ, ᱱᱩᱠᱩ, ᱦᱳᱭ, ᱩᱱᱠᱩ ᱦᱩᱰᱤᱧ ᱚᱲᱟᱜ ᱠᱚ ᱠᱟᱱᱟ ᱠᱚ᱾ ᱚ, ᱟᱪᱪᱷᱟ᱾ ᱦᱮᱸ, ᱦᱮᱸ, ᱛᱟᱦᱞᱮ ᱚᱸᱰᱮ ᱤᱧ ᱟᱫᱚ ᱡᱚᱠᱷᱚᱱ ᱚᱱᱟ ᱢᱮᱱ ᱞᱮᱫᱟ ᱡᱮ ᱟᱫᱚ ᱡᱮᱨᱟᱧ ᱨᱟᱠᱟᱵ ᱮᱫ ᱛᱟᱦᱮᱸ ᱠᱟᱱᱟ᱾ ᱟᱪᱪᱷᱟ᱾ ᱠᱩᱠᱞᱤᱧ ᱫᱚᱦᱚ ᱞᱮᱫ ᱛᱟᱦᱮᱸ ᱠᱟᱱᱟ᱾ ᱛᱟᱦᱞᱮ ᱩᱱ ᱠᱷᱟᱱ ᱜᱮ ᱟᱫᱚ ᱡᱟᱹᱱᱤᱡ ᱠᱩᱠᱞᱤᱧ ᱫᱚᱦᱚ ᱠᱟᱫᱟ, ᱱᱩᱭ ᱠᱟᱱ ᱜᱮᱭᱟᱭ᱾ ᱟᱪᱪᱷᱟ᱾ ᱤᱧ? ᱦᱮᱸ, ᱦᱮᱸ, ᱟᱢ ᱡᱚᱠᱷᱚᱱ ᱠᱩᱠᱞᱤᱢ ᱫᱚᱦᱚᱭᱮᱫ ᱠᱷᱟᱡ ᱫᱚ ᱟᱢ ᱜᱮᱠᱚ ᱫᱳᱥ ᱠᱮᱫ ᱢᱮᱭᱟ᱾ ᱦᱮᱸ, ᱟᱫᱚ ᱤᱧ ᱜᱮ ᱫᱳᱥ ᱠᱤᱫᱤᱧᱟ, ᱱᱩᱭ ᱠᱟᱱ ᱜᱮᱭᱟᱭ᱾ ᱟᱪᱪᱷᱟ᱾ ᱦᱮᱸ, ᱟᱫᱚ ᱱᱚᱣᱟ ᱫᱚ ᱦᱟᱱᱮ ᱮᱱᱟᱝ ᱠᱚᱱᱴᱟᱠᱴ ᱠᱟᱛᱮ ᱢᱮᱱᱟᱜ ᱛᱟᱠᱚᱣᱟ ᱛᱚ, ᱜᱚᱞᱯᱚ᱾ ᱦᱮᱸ᱾ ᱟᱫᱚ ᱩᱱ ᱡᱮᱨᱟ ᱞᱮᱫᱮᱭᱟ, ᱛᱟᱦᱞᱮᱧ ᱠᱩᱞᱤᱭᱮ ᱠᱟᱹᱱᱟᱹᱧ, ᱤᱧ ᱦᱟᱲᱟᱢᱵᱟ ᱥᱮ ᱤᱧ ᱵᱟᱵᱟ ᱥᱮ ᱤᱧ? ᱦᱮᱸ᱾ ᱥᱮ ᱤᱧ ᱨᱮᱱ ᱚᱲᱟᱜ ᱜᱚᱢᱠᱮ? ᱢᱟ ᱞᱟᱹᱭ ᱢᱮ᱾ ᱦᱳᱭ᱾ ᱦᱮᱸ, ᱟᱫᱚ ᱵᱟᱭ ᱞᱟᱹᱭᱟ᱾ ᱯᱮ ᱯᱩᱱ ᱫᱷᱟᱣ ᱤᱧ ᱡᱮᱨᱟ ᱞᱮᱫᱮᱭᱟ, ᱢᱤᱫᱴᱟᱝ ᱩᱛᱛᱚᱨ ᱵᱟᱭ ᱮᱢ ᱫᱟᱲᱮᱭᱟᱫᱟ᱾ ᱟᱪᱪᱷᱟ᱾ ᱦᱮᱸ᱾ ᱦᱳᱭ, ᱟᱫᱚ ᱡᱟᱭᱦᱳᱠ, ᱢᱟᱱᱮ ᱟᱢ ᱢᱳᱴ ᱠᱟᱛᱷᱟ ᱟᱢ ᱜᱮ ᱫᱳᱥ ᱠᱮᱫ ᱢᱮᱭᱟ, ᱵᱟᱝ? ᱦᱮᱸ, ᱟᱫᱚ ᱚᱸᱰᱮ ᱫᱚ ᱟᱫᱚ ᱚᱠᱚᱭ ᱦᱚᱸ ᱚᱱᱟ ᱨᱮᱱ ᱯᱨᱚᱛᱤᱵᱟᱫ ᱦᱚᱸ ᱵᱟᱹᱱᱩᱜ ᱠᱚᱣᱟ, ᱱᱚᱜᱼᱚᱭ ᱱᱩᱱᱟᱹᱜ ᱠᱚ ᱪᱟᱞᱟᱣ ᱟᱠᱟᱱ, ᱨᱚᱲ ᱨᱮᱱ ᱵᱟᱹᱱᱩᱜ ᱠᱚᱣᱟ, ᱪᱮᱫ ᱦᱚᱸ ᱵᱟᱹᱱᱩᱜ᱾ ᱟᱫᱚ ᱡᱟᱭ ᱢᱮᱱᱫᱟ ᱴᱷᱤᱠ ᱟᱭᱟᱜ ᱜᱮ᱾